ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱵᱟᱦᱟ ᱵᱚᱸᱜᱟ ᱥᱮ ᱵᱟᱦᱟ ᱯᱚᱨᱚᱵᱽ ᱤᱫᱤ ᱠᱟᱛᱮ ᱠᱟᱛᱷᱟ ᱠᱚ᱾ ᱢᱟ ᱛᱚᱵᱮ ᱢᱤᱫ ᱢᱚᱱᱮᱛᱮ ᱯᱷᱮᱰ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮ ᱪᱮᱫ ᱦᱚᱸ ᱵᱟᱝ ᱵᱚᱱ ᱟᱭᱚᱢᱚᱱ ᱫᱟᱲᱮᱭᱟᱜᱼᱟ᱾ ᱟᱨ ᱱᱚᱣᱟ ᱵᱷᱤᱰᱤᱭᱳ ᱡᱩᱫᱤ ᱵᱚᱱ ᱠᱩᱥᱤᱭᱟᱜᱼᱟ, ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱟᱫᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ ᱵᱟᱦᱟ ᱯᱚᱨᱚᱵᱽ ᱤᱫᱤ ᱠᱟᱛᱮ ᱠᱟᱛᱷᱟ ᱠᱚ᱾ ᱟᱹᱰᱤ ᱥᱮᱫᱟᱭ ᱠᱷᱚᱱ ᱡᱩᱜᱽ ᱡᱩᱜᱽ ᱵᱤᱫᱟᱹᱞ ᱠᱷᱚᱱ ᱮᱛᱚᱦᱚᱵ ᱟᱠᱟᱱ ᱵᱟᱦᱟ ᱯᱚᱨᱚᱵᱽ ᱫᱚ ᱠᱷᱮᱨᱣᱟᱞ ᱡᱟᱹᱛᱤ ᱦᱚᱲ ᱠᱚᱣᱟᱜ ᱟᱠᱚ ᱫᱷᱚᱨᱚᱢ ᱞᱮᱠᱟᱛᱮ ᱫᱚ ᱟᱹᱰᱤ ᱢᱟᱨᱟᱝ ᱯᱚᱨᱚᱵᱽ ᱠᱟᱱ ᱛᱟᱠᱚᱣᱟ᱾ ᱟᱹᱰᱤ ᱨᱟᱹᱥᱠᱟᱹ ᱥᱟᱞᱟᱜ ᱛᱮ ᱱᱚᱣᱟ ᱚᱠᱛᱚ ᱫᱚ ᱟᱠᱚᱣᱟᱜ ᱚᱱᱟ ᱫᱷᱚᱨᱚᱢ ᱴᱷᱟᱶ ᱢᱮᱱᱮᱛ ᱫᱚ ᱡᱟᱦᱮᱨ ᱛᱷᱟᱱ ᱨᱮ ᱟᱠᱚᱭᱤᱡ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱜᱚᱥᱟᱲᱮ, ᱢᱟᱹᱡᱷᱤ ᱵᱚᱸᱜᱟ ᱟᱨ ᱡᱟᱦᱮᱨ ᱛᱷᱟᱱ ᱨᱮᱱᱟᱜ ᱢᱤᱫ ᱥᱮᱫ ᱨᱮ ᱢᱮᱱᱟᱭ ᱢᱟᱛᱠᱚᱢ ᱵᱩᱴᱟᱹᱭ ᱦᱚᱨᱦᱚ ᱟᱠᱟᱫ ᱜᱚᱸᱥᱟᱭ ᱮᱨᱟ, ᱱᱩᱠᱩ ᱵᱚᱸᱜᱟ ᱠᱚ ᱢᱟᱹᱱ ᱟᱛᱮ ᱠᱚ ᱢᱟᱱᱚᱛ ᱠᱚᱣᱟ᱾ ᱵᱟᱦᱟ ᱪᱟᱸᱫᱚ ᱨᱮ ᱪᱟᱸᱫᱚᱭ ᱢᱚᱞᱚᱜ ᱞᱮᱱᱠᱷᱟᱱ ᱜᱮ ᱠᱷᱮᱨᱣᱟᱞ ᱡᱟᱹᱛᱤ ᱦᱚᱲ ᱠᱚᱫᱚ ᱵᱟᱦᱟ ᱯᱚᱨᱚᱵᱽ ᱠᱚ ᱥᱤᱨᱡᱟᱹᱣᱟ᱾ ᱱᱚᱣᱟ ᱨᱮᱱᱟᱜ ᱚᱠᱛᱚ ᱫᱚ ᱵᱟᱦᱟ ᱪᱟᱸᱫᱚ ᱨᱮ ᱪᱟᱸᱫᱚᱭ ᱢᱚᱞᱚᱜ ᱮᱱ ᱛᱟᱭᱚᱢ ᱚᱱᱮ ᱪᱟᱸᱫᱚᱭ ᱯᱩᱨᱟᱹᱜᱼᱟ ᱠᱩᱱᱟᱹᱢᱤ ᱢᱟᱦᱟ, ᱚᱱᱟ ᱪᱟᱸᱫᱚ ᱵᱷᱤᱛᱨᱤ ᱨᱮᱜᱮ ᱦᱩᱭ ᱞᱮᱱᱠᱷᱟᱱ ᱩᱱ ᱨᱮᱫᱚ ᱚᱱᱟ ᱯᱚᱨᱚᱵᱽ ᱫᱚ ᱚᱱᱮ ᱠᱩᱱᱟᱹᱢᱤ ᱦᱤᱞᱳᱜ ᱜᱮᱠᱚ ᱥᱟᱹᱨᱫᱤᱭᱟ᱾ ᱟᱨ ᱤᱱᱟᱹ ᱪᱟᱸᱫᱚ ᱨᱮ ᱪᱟᱸᱫᱚᱭ ᱢᱚᱞᱚᱜ ᱮᱱ ᱛᱟᱭᱚᱢ ᱠᱷᱚᱱ ᱠᱩᱱᱟᱹᱢᱤ ᱦᱩᱭᱩᱜ ᱛᱮ ᱮᱴᱟᱜ ᱪᱟᱸᱫᱚ ᱛᱮ ᱯᱟᱨᱚᱢ ᱞᱮᱱᱠᱷᱟᱱ, ᱢᱮᱱᱮᱛ ᱫᱚ ᱯᱟᱛᱟ ᱪᱟᱸᱫᱚ ᱪᱟᱹᱛ ᱵᱚᱸᱜᱟ ᱨᱮ ᱵᱚᱞᱚ ᱞᱮᱱᱠᱷᱟᱱ ᱩᱱ ᱨᱮᱫᱚ ᱪᱟᱸᱫᱚᱭ ᱢᱚᱞᱚᱜ ᱮᱱ ᱛᱟᱭᱚᱢ 5 ᱢᱟᱦᱟ ᱦᱤᱞᱳᱜ ᱠᱚ ᱥᱟᱹᱨᱫᱤᱭᱟ᱾ ᱛᱟᱭᱚᱢ ᱛᱟᱭᱚᱢ ᱛᱮ ᱢᱟᱯᱟᱡᱤ ᱠᱚ ᱚᱱᱮ ᱱᱚᱣᱟ ᱢᱟᱦᱟ ᱢᱮᱱᱮᱛ ᱫᱚ ᱢᱚᱞᱚᱜ ᱮᱱ ᱛᱟᱭᱱᱚᱢ 5 ᱢᱟᱦᱟ ᱦᱤᱞᱳᱜ ᱜᱮ ᱥᱟᱹᱨᱫᱤ ᱫᱚ ᱱᱟᱯᱟᱭᱟ ᱢᱮᱱᱛᱮ ᱠᱚ ᱜᱚᱴᱟ ᱟᱠᱟᱫᱼᱟ᱾ ᱵᱟᱦᱟ ᱯᱚᱨᱚᱵᱽ ᱵᱟᱝ ᱦᱩᱭ ᱦᱟᱹᱵᱤᱡ ᱟᱛᱳ ᱚᱲᱟᱜ ᱨᱮᱱ ᱛᱤᱨᱞᱟᱹ ᱦᱚᱲ ᱠᱚᱫᱚ ᱡᱟᱦᱟᱱ ᱫᱟᱨᱮ ᱨᱮᱭᱟᱜ ᱜᱮ ᱚᱠᱟ ᱵᱟᱦᱟ ᱦᱚᱸ ᱜᱮ ᱵᱚᱦᱚᱜ ᱨᱮ ᱵᱟᱝ ᱠᱚ ᱨᱮᱵᱮᱫᱟ᱾ ᱚᱱᱠᱟ ᱜᱮ ᱟᱛᱳ ᱚᱲᱟᱜ ᱠᱚᱨᱮᱱ ᱥᱟᱱᱟᱢ ᱦᱚᱲ ᱠᱚᱜᱮ ᱢᱟᱛᱠᱚᱢ ᱨᱟᱥᱟ ᱵᱟᱝ ᱠᱚ ᱪᱮᱯᱮᱡᱟ, ᱱᱟᱣᱟ ᱥᱟᱠᱟᱢ ᱨᱮᱦᱚᱸ ᱡᱟᱦᱟᱱᱟᱜ ᱵᱟᱝ ᱠᱚ ᱡᱚᱢᱟ᱾ ᱟᱛᱳ ᱦᱚᱲ ᱠᱚ ᱱᱚᱣᱟ ᱯᱚᱨᱚᱵᱽ ᱨᱮᱫᱚ ᱯᱮ ᱢᱟᱦᱟ ᱡᱚᱦᱚᱲ ᱠᱚ ᱛᱟᱦᱮᱱᱟ᱾ ᱮᱛᱚᱦᱚᱵ ᱫᱚ ᱩᱢ ᱱᱟᱲᱠᱟ, ᱫᱚᱥᱟᱨ ᱫᱚ ᱥᱟᱹᱨᱫᱤ ᱟᱨ ᱛᱮᱥᱟᱨ ᱢᱟᱦᱟ ᱫᱚ ᱦᱩᱭᱩᱜ ᱠᱟᱱᱟ ᱵᱟᱥᱠᱮ᱾ ᱱᱚᱣᱟ ᱵᱟᱥᱠᱮ ᱦᱤᱞᱳᱜ ᱜᱮ ᱠᱚᱲᱟ ᱦᱚᱲ ᱠᱚᱫᱚ ᱵᱤᱨ ᱥᱮᱸᱫᱽᱨᱟ ᱠᱚ ᱪᱟᱞᱟᱜᱼᱟ᱾ ᱵᱤᱨ ᱠᱷᱚᱱ ᱡᱟᱦᱟᱱᱤᱡ ᱜᱮ ᱢᱤᱫᱴᱟᱝ ᱨᱮᱦᱚᱸ ᱪᱮᱬᱮ ᱪᱤᱯᱨᱩᱫ ᱥᱟᱹᱞ ᱥᱟᱨᱟᱢ ᱜᱚᱡ ᱟᱹᱜᱩᱭ ᱛᱮ ᱢᱟᱹᱡᱷᱤ ᱚᱲᱟᱜ ᱛᱮᱠᱚ ᱥᱮᱴᱮᱨᱮᱭᱟ ᱟᱨ ᱠᱚ ᱥᱟᱢᱟᱝ ᱮᱭᱟ᱾ ᱵᱟᱰᱟᱭ ᱨᱮ ᱛᱟᱦᱮᱱ ᱢᱟ, ᱥᱮᱸᱫᱽᱨᱟ ᱠᱚᱲᱟ ᱠᱚᱠᱚ ᱥᱮᱴᱮᱨ ᱞᱮᱱᱠᱷᱟᱱ ᱜᱮ ᱩᱱᱠᱩ ᱫᱚ ᱚᱲᱟᱜ ᱵᱚᱞᱚᱱ ᱞᱟᱦᱟ ᱨᱮᱠᱚ ᱡᱟᱸᱜᱟ ᱫᱟᱜ ᱠᱚᱣᱟ᱾ ᱥᱮᱸᱫᱽᱨᱟ ᱠᱚᱲᱟ ᱠᱚ ᱚᱲᱟᱜ ᱠᱚ ᱵᱚᱞᱚ ᱞᱮᱱᱠᱷᱟᱱ ᱜᱮ ᱢᱟᱹᱡᱷᱤ ᱵᱟᱵᱟ ᱦᱚᱸ ᱟᱫᱚ ᱢᱤᱫ ᱴᱩᱠᱩᱡ ᱦᱟᱺᱰᱤ ᱩᱱᱠᱩᱭ ᱥᱩᱨ ᱟᱠᱚᱣᱟ᱾ ᱦᱟᱺᱰᱤ ᱠᱚ ᱧᱩ ᱵᱟᱲᱟ ᱠᱟᱛᱮ ᱟᱫᱚ ᱥᱟᱱᱟᱢ ᱟᱛᱳ ᱦᱚᱲ ᱠᱚᱜᱮ ᱚᱱᱟ ᱵᱟᱥᱠᱮ ᱦᱤᱞᱳᱜ ᱫᱚ ᱫᱟᱜ ᱟᱛᱮ ᱠᱚ ᱫᱩᱯᱩᱞ ᱮᱱᱮᱡᱼᱟ᱾ ᱠᱚᱲᱟ ᱠᱩᱲᱤ ᱡᱷᱚᱛᱚᱢ ᱠᱚᱜᱮ ᱡᱷᱚᱯᱚᱨ ᱡᱷᱚᱯᱚᱨ ᱠᱚ ᱫᱩᱯᱩᱞ ᱮᱱᱮᱡᱼᱟ᱾ ᱵᱟᱦᱟ ᱪᱟᱸᱫᱚᱭ ᱢᱚᱞᱚᱜ ᱞᱮᱱᱠᱷᱟᱱ ᱜᱮ ᱟᱛᱳ ᱨᱮᱱ ᱱᱟᱭᱠᱮ ᱫᱚ ᱚᱱᱮ ᱟᱹᱰᱤᱭᱟᱱᱟᱜ ᱱᱮᱢᱟᱪᱟᱨ ᱨᱮ ᱛᱟᱦᱮᱱ ᱦᱩᱭᱩᱜ ᱛᱟᱭᱟ᱾ ᱡᱟᱦᱟᱱᱟᱜ ᱪᱷᱩᱛ ᱠᱚ ᱠᱷᱟᱹᱛᱤᱨ ᱟᱛᱳ ᱨᱮᱱᱟᱜ ᱵᱟᱦᱟ ᱯᱚᱨᱚᱵᱽ ᱵᱟᱝ ᱦᱩᱭ ᱞᱮᱱᱠᱷᱟᱱ ᱱᱮᱰᱟ ᱜᱚᱴᱟ ᱢᱟᱦᱟ ᱛᱟᱭᱱᱚᱢ ᱦᱚᱸ ᱩᱱ ᱨᱮᱫᱚ ᱵᱚᱸᱜᱟ ᱵᱩᱨᱩ ᱫᱚ ᱜᱟᱱᱚᱜᱼᱟ᱾ ᱢᱮᱱᱠᱷᱟᱱ ᱱᱟᱭᱠᱮ ᱫᱚ ᱟᱫᱚ ᱚᱱᱮ ᱡᱟᱦᱟᱸ ᱟᱛᱳ ᱠᱚᱨᱮ ᱵᱟᱦᱟ ᱠᱚ ᱦᱩᱭ ᱟᱠᱟᱱᱟ, ᱚᱱᱟ ᱠᱚᱨᱮᱱᱟᱜ ᱫᱟᱜ ᱦᱚᱸ ᱮᱠᱟᱞ ᱜᱮ ᱩᱱ ᱨᱮᱫᱚ ᱟᱫᱚ ᱵᱟᱝ ᱮ ᱧᱩ ᱫᱟᱲᱮᱭᱟᱜᱼᱟ᱾ ᱪᱷᱩᱛ ᱯᱮᱲᱟ ᱛᱟᱭᱱᱚᱢ ᱟᱡᱟᱜ ᱟᱛᱳ ᱨᱮᱱ ᱵᱚᱸᱜᱟ ᱵᱩᱨᱩ ᱵᱟᱝ ᱦᱩᱭ ᱦᱟᱹᱵᱤᱡ ᱩᱱᱤ ᱫᱚ ᱚᱱᱠᱟ ᱜᱮ ᱱᱮᱢᱟᱪᱟᱨ ᱨᱮ ᱛᱟᱦᱮᱱ ᱦᱩᱭᱩᱜ ᱛᱟᱭᱟ᱾ ᱚᱱᱟ ᱵᱮᱜᱚᱨ ᱟᱛᱳ ᱦᱚᱲ ᱠᱚᱦᱚᱸ ᱚᱱᱮ ᱡᱟᱦᱟᱸ ᱫᱚ ᱞᱟᱦᱟ ᱨᱮᱜᱮ ᱞᱟᱹᱭ ᱟᱠᱟᱱᱟ, ᱡᱟᱦᱟᱱ ᱫᱟᱨᱮ ᱱᱟᱹᱲᱤ ᱠᱚᱨᱮᱱᱟᱜ ᱵᱟᱦᱟ ᱠᱚᱦᱚᱸ ᱵᱚᱦᱚᱜ ᱨᱮ ᱵᱟᱝ ᱠᱚ ᱨᱮᱵᱮᱫᱟ᱾ ᱚᱱᱟ ᱠᱟᱹᱢᱤ ᱵᱟᱝ ᱪᱤᱠᱟᱹᱲ ᱦᱟᱹᱵᱤᱡ ᱱᱟᱣᱟ ᱥᱟᱠᱟᱢ ᱨᱮ ᱡᱚᱢ ᱟᱨ ᱵᱟᱝ ᱢᱟᱛᱠᱚᱢ ᱨᱟᱥᱟ ᱪᱮᱯᱮᱡ ᱠᱚᱫᱚ ᱩᱱᱠᱩ ᱦᱚᱸ ᱮᱠᱟᱞ ᱜᱮ ᱵᱟᱝ ᱜᱟᱱᱚᱜ ᱛᱟᱠᱚᱣᱟ᱾ ᱵᱟᱦᱟ ᱵᱚᱸᱜᱟ ᱟᱨ ᱢᱟᱜ ᱢᱚᱬᱮ ᱵᱚᱸᱜᱟ ᱫᱚ ᱢᱤᱫ ᱟᱱ ᱜᱮᱭᱟ᱾ ᱵᱟᱱᱟᱨ ᱚᱠᱛᱚ ᱨᱮᱜᱮ ᱩᱱᱠᱩ ᱵᱚᱸᱜᱟ ᱠᱚᱜᱮ ᱠᱚ ᱯᱮᱨᱮᱡ ᱠᱚᱣᱟ᱾ ᱵᱟᱦᱟ ᱨᱮᱫᱚ ᱠᱟᱹᱴᱤᱡ ᱫᱟᱲᱮ ᱟᱨ ᱢᱟᱜ ᱢᱚᱬᱮ ᱨᱮᱫᱚ ᱥᱮᱬᱟ ᱫᱟᱲᱮ ᱠᱚ ᱮᱢ ᱠᱚᱣᱟ᱾ ᱵᱟᱦᱟ ᱫᱚ ᱵᱟᱦᱟ ᱪᱟᱸᱫᱚ ᱥᱮᱴᱮᱨ ᱞᱮᱱᱠᱷᱟᱱ ᱜᱮ ᱵᱚᱸᱜᱟᱭ ᱛᱮᱜᱮ ᱦᱩᱭᱩᱜᱼᱟ, ᱟᱨ ᱢᱟᱜ ᱢᱚᱬᱮ ᱫᱚ 5 ᱥᱮᱨᱢᱟ ᱯᱷᱟᱨᱟᱠ ᱯᱷᱟᱨᱟᱠ ᱩᱱᱠᱩ ᱵᱚᱸᱜᱟ ᱠᱚᱜᱮ ᱥᱮᱬᱟ ᱫᱟᱲᱮ ᱮᱢ ᱠᱟᱛᱮ ᱵᱚᱫᱷᱟ ᱠᱚ ᱦᱩᱭᱩᱜᱼᱟ᱾ ᱚᱠᱟ ᱥᱮᱨᱢᱟ ᱠᱚ ᱢᱟᱜ ᱢᱚᱬᱮᱜᱼᱟ, ᱤᱱᱟᱹ ᱥᱮᱨᱢᱟ ᱫᱚ ᱵᱟᱦᱟ ᱤᱫᱤ ᱠᱟᱛᱮ ᱡᱟᱦᱮᱨ ᱛᱷᱟᱱ ᱨᱮ ᱱᱟᱭᱠᱮ ᱫᱚ ᱮᱠᱮᱱ ᱥᱩᱱᱩᱢ ᱥᱤᱸᱫᱩᱨ ᱟᱛᱮ ᱥᱟᱨᱡᱚᱢ ᱵᱟᱦᱟ ᱢᱟᱛᱠᱚᱢ ᱜᱮᱞᱮ ᱠᱷᱚᱸᱰ ᱨᱮ ᱟᱬᱜᱚ ᱞᱮᱠᱷᱟᱱ ᱜᱮ ᱜᱟᱱᱚᱜᱼᱟ᱾ ᱩᱱ ᱚᱠᱛᱚ ᱨᱮᱫᱚ ᱫᱟᱲᱮ ᱟᱹᱛᱤᱧ ᱫᱚ ᱵᱟᱝ ᱞᱟᱹᱠᱛᱤᱜᱼᱟ, ᱢᱮᱱᱠᱷᱟᱱ ᱥᱩᱱᱩᱢ ᱥᱤᱸᱫᱩᱨ ᱟᱬᱜᱚ ᱚᱠᱛᱚ ᱵᱚᱸᱜᱟ ᱠᱚ ᱞᱟᱹᱭ ᱥᱟᱰᱮ ᱟᱠᱚ ᱦᱩᱭᱩᱜᱼᱟ, ᱚᱢᱩᱠ ᱫᱤᱱ ᱛᱮ ᱥᱮᱬᱟ ᱫᱟᱲᱮ ᱞᱮ ᱥᱩᱨ ᱟᱯᱮᱭᱟ᱾ ᱢᱟᱜ ᱢᱚᱬᱮ ᱫᱚ ᱥᱮᱸᱫᱽᱨᱟ ᱪᱟᱸᱫᱚ ᱵᱟᱹᱭᱥᱟᱹᱠᱷ ᱵᱚᱸᱜᱟ ᱨᱮᱱᱟᱜ ᱠᱩᱱᱟᱹᱢᱤ ᱠᱷᱚᱱ ᱮᱛᱚᱦᱚᱵ ᱠᱟᱛᱮ ᱮᱨᱥᱤᱫ ᱪᱟᱸᱫᱚ ᱨᱮᱱᱟᱜ ᱟᱢᱵᱟᱵᱚᱛᱤ ᱦᱤᱞᱳᱜ ᱦᱟᱹᱵᱤᱡ ᱠᱚ ᱵᱚᱸᱜᱟᱜᱼᱟ᱾ ᱫᱤᱥᱚᱢ ᱢᱟᱜ ᱢᱚᱬᱮ ᱨᱮᱱᱟᱜ ᱥᱟᱹᱨᱫᱤ ᱢᱟᱦᱟ ᱫᱚ ᱚᱱᱟ ᱥᱮᱸᱫᱽᱨᱟ ᱪᱟᱸᱫᱚ ᱨᱮᱱᱟᱜ ᱠᱩᱱᱟᱹᱢᱤ ᱦᱤᱞᱳᱜ ᱜᱮ ᱜᱚᱴᱟᱣ ᱟᱠᱟᱱᱟ᱾ ᱡᱟᱦᱟᱱ ᱮᱴᱠᱮᱴᱚᱬᱮ ᱥᱮᱴᱮᱨ ᱞᱮᱱᱠᱷᱟᱱ ᱚᱱᱟ ᱫᱚ ᱚᱱᱟ ᱟᱢᱵᱟᱵᱚᱛᱤ ᱦᱤᱞᱳᱜ ᱦᱟᱹᱵᱤᱡ ᱠᱚ ᱟᱛᱨᱤᱭᱟ᱾ ᱵᱟᱦᱟ ᱪᱟᱸᱫᱚ ᱨᱮᱦᱚᱸ ᱚᱱᱟ ᱵᱟᱦᱟ ᱵᱚᱸᱜᱟ ᱥᱟᱶ ᱛᱮᱜᱮ ᱥᱮᱬᱟ ᱫᱟᱲᱮ ᱮᱢ ᱠᱟᱛᱮ ᱵᱚᱸᱜᱟ ᱠᱚ ᱵᱚᱫᱷᱟᱣ ᱜᱟᱱᱚᱜᱼᱟ᱾ ᱚᱱᱟ ᱫᱚᱠᱚ ᱢᱮᱛᱟᱜᱼᱟ ᱵᱟᱦᱟ ᱢᱟᱜ ᱢᱚᱬᱮ᱾ ᱵᱟᱦᱟ ᱵᱚᱸᱜᱟ ᱨᱮᱱᱟᱜ ᱱᱮᱭᱟᱢ ᱱᱮᱢᱟᱪᱟᱨ ᱟᱨ ᱥᱤᱨᱡᱟᱹ ᱠᱟᱹᱢᱤ ᱦᱚᱨᱟ ᱱᱤᱛᱚᱜ ᱫᱚᱵᱚᱱ ᱟᱸᱡᱚᱢ ᱞᱮᱜᱮ᱾ ᱥᱮᱛᱟᱜ ᱠᱷᱚᱱ ᱜᱮ ᱱᱟᱭᱠᱮ ᱮᱨᱟ ᱥᱟᱶᱛᱮ ᱟᱛᱳ ᱨᱮᱱ ᱛᱤᱨᱞᱟᱹ ᱦᱚᱲ ᱠᱚ ᱞᱩᱜᱽᱲᱤᱡ ᱞᱟᱯᱚᱜ ᱠᱚ ᱛᱮᱠᱮ ᱥᱚᱵᱚᱫ ᱯᱷᱟᱨᱪᱟᱭᱟ᱾ ᱠᱚᱲᱟ ᱠᱩᱲᱤ ᱥᱟᱱᱟᱢ ᱠᱚᱜᱮ ᱩᱢ ᱯᱷᱟᱨᱪᱟ ᱱᱟᱲᱠᱟ ᱯᱷᱟᱨᱪᱟᱜ ᱟᱠᱚ᱾ ᱱᱟᱭᱠᱮ ᱫᱚ ᱵᱚᱸᱜᱟ ᱥᱟᱯᱟᱵ ᱠᱚ ᱫᱟᱜ ᱜᱷᱟᱴ ᱨᱮ ᱤᱫᱤ ᱠᱟᱛᱮ ᱮ ᱟᱹᱨᱩᱵ ᱯᱷᱟᱨᱪᱟᱭᱟ᱾ ᱟᱛᱳ ᱨᱮᱱ ᱠᱚᱲᱟ ᱜᱤᱫᱽᱨᱟᱹ ᱠᱚᱫᱚ ᱵᱤᱨ ᱛᱮᱠᱚ ᱪᱟᱞᱟᱜᱼᱟ ᱥᱟᱨᱡᱚᱢ ᱰᱷᱟᱹᱣᱨᱟᱹᱜ ᱢᱟᱜ ᱟᱹᱜᱩ ᱞᱟᱹᱜᱤᱫ᱾ ᱵᱤᱨ ᱠᱷᱚᱱ ᱥᱟᱨᱡᱚᱢ ᱰᱷᱟᱹᱣᱨᱟᱹᱜ ᱢᱟᱜ ᱟᱹᱜᱩ ᱠᱟᱛᱮ ᱡᱟᱦᱮᱨ ᱥᱟᱹᱲᱤᱢ ᱠᱚ ᱫᱟᱞᱚᱵᱟ᱾ ᱡᱟᱦᱮᱨ ᱥᱟᱹᱲᱤᱢ ᱫᱚ ᱯᱩᱨᱵᱚ ᱯᱚᱪᱷᱤᱢ ᱛᱮᱠᱚ ᱫᱟᱞᱚᱵᱟ᱾ ᱥᱟᱹᱲᱤᱢ ᱫᱚ ᱯᱚᱪᱷᱤᱢ ᱥᱮᱫ ᱜᱮ ᱟᱬᱜᱚ ᱛᱟᱦᱮᱱᱟ᱾ ᱢᱟᱜ ᱢᱚᱬᱮ ᱟᱨ ᱵᱟᱦᱟ ᱵᱚᱸᱜᱟ ᱨᱮᱫᱚ ᱯᱮ ᱴᱷᱮᱱ ᱡᱟᱦᱮᱨ ᱥᱟᱹᱲᱤᱢ ᱠᱚ ᱛᱮᱭᱟᱨᱟ᱾ ᱚᱸᱰᱮ ᱥᱟᱨᱡᱚᱢ ᱵᱩᱴᱟᱹ ᱨᱮ ᱢᱤᱫᱴᱟᱝ, ᱚᱱᱟ ᱫᱚ ᱡᱟᱦᱮᱨ ᱮᱨᱟ, ᱢᱟᱨᱟᱝ ᱵᱩᱨᱩ ᱟᱨ ᱢᱚᱬᱮ ᱠᱚ ᱛᱩᱨᱩᱭ ᱠᱚ ᱞᱟᱹᱜᱤᱫ ᱛᱮ᱾ ᱚᱱᱟ ᱠᱷᱚᱱᱟᱜ ᱡᱚᱡᱚᱢ ᱛᱤ ᱥᱮᱫ ᱥᱟᱦᱟ ᱧᱚᱜ ᱨᱮ ᱜᱚᱥᱟᱲᱮ ᱧᱩᱛᱩᱢ ᱛᱮ ᱟᱨ ᱢᱤᱫᱴᱟᱝ ᱫᱚ ᱡᱟᱦᱮᱨ ᱴᱟᱺᱰᱤ ᱨᱮᱜᱮ ᱵᱚᱞᱚ ᱜᱚᱫᱚᱜ ᱞᱮᱸᱜᱟ ᱛᱤ ᱥᱮᱫ ᱨᱮ ᱢᱟᱹᱡᱷᱤ ᱵᱚᱸᱜᱟ ᱧᱩᱛᱩᱢ ᱛᱮ᱾ ᱜᱚᱥᱟᱲᱮ ᱟᱨ ᱢᱟᱹᱡᱷᱤ ᱵᱚᱸᱜᱟ ᱫᱚ ᱡᱤᱨᱤ ᱦᱤᱨᱤ ᱪᱟᱛᱚᱢ ᱵᱤᱫ ᱟᱹᱠᱤᱱ ᱨᱮᱦᱚᱸ ᱜᱟᱱᱚᱜ ᱜᱮᱭᱟ᱾ ᱢᱤᱫᱴᱟᱝ ᱥᱟᱨᱡᱚᱢ ᱰᱟᱹᱨ ᱵᱤᱫ ᱠᱟᱛᱮ ᱠᱷᱚᱲ ᱛᱮ ᱪᱟᱛᱚᱢ ᱞᱮᱠᱟ ᱠᱚ ᱫᱟᱞᱚᱵᱟ᱾ ᱚᱱᱟ ᱛᱟᱭᱚᱢ ᱡᱟᱦᱮᱨ ᱛᱷᱟᱱ ᱴᱷᱮᱱ ᱯᱮᱭᱟ ᱜᱟᱸᱰᱚ ᱢᱟᱹᱪᱤ ᱠᱚ ᱵᱮᱱᱟᱣᱟ᱾ ᱜᱚᱥᱟᱲᱮ ᱟᱨ ᱢᱟᱹᱡᱷᱤ ᱵᱚᱸᱜᱟ ᱛᱷᱟᱱ ᱴᱷᱮᱱ ᱫᱚ ᱢᱤᱫᱴᱟᱝ ᱠᱟᱛᱮ ᱠᱚ ᱵᱮᱱᱟᱣᱟ᱾ ᱚᱱᱟ ᱠᱟᱹᱢᱤ ᱠᱚ ᱥᱟᱹᱛ ᱵᱟᱲᱟ ᱠᱟᱛᱮ ᱟᱛᱳ ᱨᱮᱱ ᱠᱚᱲᱟ ᱜᱤᱫᱽᱨᱟᱹ ᱠᱚᱫᱚ ᱚᱲᱟᱜ ᱛᱮᱠᱚ ᱨᱩᱣᱟᱹᱲ ᱪᱟᱞᱟᱜᱼᱟ᱾ ᱛᱟᱨᱟᱥᱤᱧ ᱵᱮᱲᱟ ᱟᱹᱭᱩᱵ ᱟᱹᱭᱩᱵ ᱱᱟᱭᱠᱮ ᱫᱚ ᱛᱮᱠᱮ ᱥᱚᱵᱚᱫ ᱞᱩᱜᱽᱲᱤ ᱛᱮ ᱵᱷᱟᱜᱽᱣᱟ ᱯᱟᱴᱷᱮ ᱠᱟᱛᱮ ᱡᱟᱦᱮᱨ ᱨᱮ ᱥᱮᱱ ᱠᱟᱛᱮ ᱡᱷᱚᱛᱚᱢ ᱵᱚᱸᱜᱟ ᱛᱷᱟᱱᱮ ᱜᱩᱨᱤᱡ ᱯᱷᱟᱨᱪᱟᱭᱟ᱾ ᱛᱤᱱᱟᱹᱜ ᱵᱚᱸᱜᱟ ᱛᱷᱟᱱ ᱢᱮᱱᱟᱜ ᱟᱠᱟᱫᱼᱟ, ᱡᱷᱚᱛᱚᱢ ᱴᱷᱮᱱ ᱩᱱᱠᱩ ᱧᱩᱛᱩᱢ ᱠᱟᱛᱮ ᱯᱮ ᱴᱤᱰᱟᱹᱜ ᱠᱟᱛᱮ ᱥᱩᱱᱩᱢ ᱥᱤᱸᱫᱩᱨᱮ ᱴᱤᱰᱟᱹᱜᱟ᱾ ᱚᱱᱟ ᱫᱚ ᱩᱱᱠᱩ ᱠᱚ ᱧᱩᱢ ᱛᱟᱞᱟᱛᱮ ᱤᱱᱟᱹ ᱦᱤᱞᱳᱜ ᱞᱮᱠᱟᱛᱮ ᱡᱷᱚᱛᱚᱢᱮ ᱪᱮᱸᱜᱷᱟᱣ ᱨᱟᱠᱟᱵ ᱠᱮᱫ ᱠᱚᱣᱟ᱾ ᱤᱱᱠᱟᱹ ᱠᱟᱛᱮ ᱜᱮ ᱱᱟᱭᱠᱮ ᱦᱚᱸ ᱟᱫᱚ ᱚᱲᱟᱜ ᱮ ᱨᱩᱣᱟᱹᱲ ᱦᱤᱡᱩᱜᱼᱟ᱾ ᱚᱲᱟᱜ ᱨᱮ ᱦᱮᱡ ᱠᱟᱛᱮ ᱛᱟᱞᱟ ᱨᱟᱪᱟᱨᱮ ᱢᱤᱫᱴᱷᱮᱱ ᱜᱩᱨᱤᱡ ᱯᱷᱟᱨᱪᱟ ᱠᱟᱛᱮ ᱛᱷᱟᱱᱮ ᱛᱮᱭᱟᱨᱟ᱾ ᱚᱸᱰᱮ ᱚᱲᱟᱜ ᱵᱷᱤᱛᱨᱤ ᱠᱷᱚᱱᱟᱜ ᱵᱚᱸᱜᱟ ᱥᱟᱢᱟᱱ ᱥᱟᱶᱛᱮ ᱥᱟᱯᱟᱵ ᱠᱚ ᱦᱟᱴᱟᱜ ᱨᱮ ᱦᱮᱨᱢᱮᱫ ᱠᱟᱛᱮ ᱩᱰᱩᱠ ᱟᱹᱜᱩᱭ ᱛᱮᱭ ᱫᱚᱦᱚᱭᱟᱭ᱾ ᱚᱱᱟ ᱛᱷᱟᱱ ᱨᱮ ᱩᱱᱠᱩ ᱵᱚᱸᱜᱟ ᱠᱚ ᱫᱤᱥᱟᱹ ᱠᱟᱛᱮ ᱯᱮ ᱴᱤᱰᱟᱹᱜ ᱠᱟᱛᱮ ᱥᱩᱱᱩᱢ ᱥᱤᱸᱫᱩᱨᱮ ᱴᱤᱰᱟᱹᱜᱟ ᱟᱨ ᱵᱚᱸᱜᱟ ᱥᱟᱯᱟᱵ ᱠᱚᱨᱮ ᱦᱚᱸᱭ ᱥᱤᱸᱫᱩᱨᱟᱜᱼᱟ᱾ ᱤᱱᱟᱹ ᱦᱤᱞᱳᱜ ᱞᱟᱹᱜᱤᱫ ᱛᱮ ᱚᱱᱟ ᱛᱷᱟᱱ ᱨᱮᱜᱮ ᱡᱟᱦᱮᱨ ᱨᱮ ᱪᱟᱞᱟᱜ ᱞᱟᱦᱟᱨᱮ ᱵᱚᱸᱜᱟ ᱵᱩᱨᱩ ᱠᱚ ᱚᱲᱟᱜ ᱠᱷᱚᱱ ᱩᱰᱩᱠ ᱠᱟᱛᱮ ᱚᱸᱰᱮ ᱛᱷᱟᱢᱤᱛ ᱠᱮᱫ ᱠᱚᱣᱟ᱾ ᱚᱸᱰᱮ ᱠᱷᱚᱱ ᱜᱮ ᱡᱟᱦᱮᱨ ᱛᱮ ᱤᱫᱤ ᱦᱩᱭᱩᱜᱼᱟ᱾ ᱱᱟᱭᱠᱮ ᱫᱚ ᱢᱤᱫ ᱧᱤᱫᱟᱹ ᱚᱸᱰᱮ ᱜᱮ ᱚᱛ ᱨᱮ ᱫᱩᱲᱩᱵ ᱠᱟᱛᱮ ᱦᱚᱨᱦᱚ ᱟᱸᱜᱟᱭᱟ᱾ ᱯᱟᱨᱠᱚᱢ ᱯᱟᱹᱴᱭᱟᱹ ᱪᱮᱫ ᱦᱚᱸ ᱵᱮᱦᱟᱨ ᱫᱚ ᱵᱟᱝ ᱜᱟᱱᱚᱜ ᱛᱟᱭᱟ, ᱢᱮᱱᱠᱷᱟᱱ ᱟᱧᱪᱟᱨ ᱛᱮ ᱟᱴᱮᱫ ᱫᱚ ᱜᱟᱱᱚᱜᱼᱟ᱾ ᱟᱛᱳ ᱥᱟᱱᱟᱢ ᱦᱚᱲ ᱟᱹᱭᱩᱵ ᱛᱚᱨᱟ ᱠᱷᱚᱱ ᱜᱮ ᱵᱚᱸᱜᱟ ᱚᱬᱦᱮ ᱟᱫᱚ ᱠᱚ ᱮᱛᱚᱦᱚᱵᱟ᱾ ᱵᱟᱵᱟ ᱦᱚᱲ ᱠᱚᱫᱚ ᱛᱩᱢᱫᱟᱹᱜ ᱴᱟᱢᱟᱠ ᱟᱨ ᱟᱭᱳ ᱦᱚᱲ ᱠᱚᱫᱚ ᱥᱮᱨᱮᱧ ᱮᱱᱮᱡ ᱛᱟᱞᱟᱛᱮ ᱵᱚᱸᱜᱟ ᱠᱚᱠᱚ ᱚᱬᱦᱮ ᱠᱚᱣᱟ᱾ ᱠᱚᱲᱟ ᱦᱚᱲ ᱠᱚᱫᱚ ᱠᱚ ᱫᱚᱱ ᱮᱱᱮᱡ ᱟᱸᱜᱟᱭᱟ᱾ ᱮᱛᱚᱦᱚᱵ ᱨᱮ ᱩᱢ ᱱᱟᱲᱠᱟ ᱤᱫᱤ ᱠᱟᱛᱮ ᱚᱬᱦᱮ ᱥᱮᱨᱮᱧ ᱵᱟᱦᱟ ᱨᱟᱦᱟ ᱛᱮᱠᱚ ᱥᱮᱨᱮᱧᱟ᱾ ᱚᱠᱚᱭ ᱫᱚ ᱜᱚᱭ ᱥᱚᱥᱚ ᱵᱚᱫ ᱠᱟᱱ ᱦᱳ, ᱡᱟ ᱜᱚᱸᱥᱟᱭ ᱥᱚᱥᱚ ᱜᱷᱟᱴᱤ ᱜᱷᱟᱴ ᱨᱮ᱾ ᱚᱠᱚᱭ ᱫᱚ ᱜᱚᱭ ᱩᱢᱮ ᱱᱟᱲᱠᱟᱜ ᱠᱟᱱ ᱦᱳ, ᱡᱟ ᱜᱚᱸᱥᱟᱭ ᱢᱮᱨᱟᱞ ᱜᱷᱟᱴᱤ ᱜᱷᱟᱴ ᱨᱮ᱾ ᱱᱟᱭᱠᱮ ᱮᱨᱟᱭ ᱥᱚᱥᱚ ᱵᱚᱫ ᱠᱟᱱ ᱦᱳ, ᱡᱟ ᱜᱚᱸᱥᱟᱭ ᱥᱚᱥᱚ ᱜᱷᱟᱴᱤ ᱜᱷᱟᱴ ᱨᱮ᱾ ᱱᱟᱭᱠᱮ ᱦᱮᱨᱮᱞᱮ ᱩᱢᱮ ᱱᱟᱲᱠᱟᱜ ᱠᱟᱱ ᱦᱳ, ᱡᱟ ᱜᱚᱸᱥᱟᱭ ᱢᱮᱨᱟᱞ ᱜᱷᱟᱴᱤ ᱜᱷᱟᱴ ᱨᱮ᱾ ᱩᱢᱮ ᱨᱮᱫᱚ ᱦᱳ ᱱᱟᱭᱠᱮ ᱱᱟᱲᱠᱟ ᱨᱮᱫᱚ ᱦᱳ, ᱟᱹᱜᱩᱭᱮᱞᱟᱝ ᱦᱳ ᱱᱟᱭᱠᱮ ᱚᱛᱮ ᱜᱚᱨ ᱦᱟᱥᱟ᱾ ᱟᱴ ᱜᱷᱟᱴᱤ ᱨᱮ ᱱᱟᱭᱠᱮ ᱱᱟᱲᱠᱟ ᱜᱤᱰᱤ ᱢᱮ, ᱢᱮᱨᱟᱞ ᱜᱷᱟᱴᱤ ᱨᱮ ᱱᱟᱭᱠᱮ ᱦᱚᱥᱚᱨ ᱜᱤᱰᱤ ᱢᱮ᱾ ᱵᱟᱵᱟ ᱦᱚᱲ ᱠᱚᱠᱚ ᱨᱩ ᱛᱚᱲᱟᱣᱟ, ᱟᱭᱳ ᱦᱚᱲ ᱠᱚ ᱮᱱᱮᱡᱟ, ᱠᱚᱲᱟ ᱦᱚᱲ ᱫᱚ ᱠᱩᱞ ᱠᱚ ᱞᱮᱠᱟᱛᱮ ᱠᱚ ᱫᱚᱱᱟ᱾ ᱨᱩ ᱫᱚ ᱵᱟᱦᱟ ᱜᱮ᱾ ᱚᱱᱠᱟ ᱠᱟᱛᱮ ᱜᱮ ᱟᱫᱚ ᱟᱠᱷᱲᱟ ᱠᱚ ᱛᱚᱨᱟᱣ ᱤᱫᱤᱭᱟ᱾ ᱫᱷᱤᱨᱤ ᱜᱚᱲᱥᱤᱱᱤ, ᱫᱷᱤᱨᱤ ᱜᱚᱲᱥᱤᱱᱤ, ᱱᱚᱛᱮ ᱫᱷᱤᱨᱤ ᱜᱚᱲᱥᱤᱱᱤ, ᱫᱷᱤᱨᱤ ᱜᱚᱲᱥᱤᱱᱤ, ᱫᱷᱤᱨᱤ ᱜᱚᱲᱥᱤᱱᱤ, ᱨᱚᱛᱚᱱ ᱢᱟ ᱠᱟᱯᱟᱴ, ᱛᱮᱞᱟᱭᱟᱠᱚ ᱟᱨ ᱠᱚ ᱛᱚᱲᱟᱣᱟ᱾ ᱞᱩᱜᱩ ᱢᱟ ᱵᱩᱨᱩ ᱨᱮ ᱡᱟ ᱜᱚᱸᱥᱟᱭ ᱫᱷᱤᱨᱤ ᱜᱚᱲᱥᱤᱱᱤ, ᱜᱷᱟᱱᱴᱟ ᱢᱟ ᱵᱟᱲᱮ ᱨᱮ ᱡᱟ ᱜᱚᱸᱥᱟᱭ ᱨᱚᱛᱚᱱ ᱠᱟᱯᱟᱴ, ᱡᱷᱤᱡ ᱩᱰᱩᱠ ᱠᱚᱢ ᱥᱮ ᱪᱷᱤᱛᱟᱹ ᱢᱚᱬᱮ ᱠᱚᱫᱚ, ᱨᱟᱲᱟ ᱩᱰᱩᱠ ᱠᱚᱢ ᱥᱮ ᱠᱟᱹᱯᱨᱟᱹ ᱫᱚᱨᱯᱚᱛᱤ ᱛᱩᱨᱩᱭ ᱠᱚᱫᱚ᱾ ᱚᱱᱮ ᱟᱫᱚ ᱥᱮᱨᱮᱧ ᱢᱩᱪᱟᱹᱫ ᱞᱮᱱᱠᱷᱟᱱ ᱜᱮ ᱟᱫᱚ ᱠᱚ ᱛᱚᱲᱟ ᱟᱹᱪᱩᱨᱟ᱾ ᱚᱱᱟ ᱛᱟᱭᱱᱚᱢ ᱮᱱᱮᱡ ᱠᱚ ᱞᱟᱜᱟᱭᱟ᱾ ᱵᱚᱸᱜᱟ ᱠᱚ ᱵᱟᱝ ᱠᱚ ᱦᱤᱡᱩᱜ ᱨᱮᱫᱚ ᱟᱨᱦᱚᱸ ᱠᱚ ᱥᱮᱨᱮᱧᱟ᱾ ᱞᱤᱪᱟᱹ ᱪᱟᱨ ᱦᱚᱲᱤᱡ ᱡᱟ ᱜᱚᱸᱥᱟᱭ ᱵᱟᱲᱮ ᱞᱟᱲᱮ ᱨᱮᱫᱚ, ᱪᱮᱞᱮ ᱡᱟ ᱞᱤᱴᱟᱹᱢ ᱛᱟᱲᱟᱜ ᱟᱫᱮ ᱵᱟᱲᱮ ᱞᱟᱲᱮ ᱨᱮ᱾ ᱮᱴᱟᱜ ᱠᱚᱠᱚ ᱛᱮᱞᱟᱭᱟ ᱟᱨ ᱠᱚ ᱨᱩᱨᱩ ᱠᱚᱠᱚ ᱛᱚᱲᱟ ᱜᱚᱫ ᱠᱟᱜᱼᱟ᱾ ᱞᱤᱪᱟᱹ ᱪᱟᱨ ᱦᱚᱲᱤᱡ ᱡᱟ ᱜᱚᱸᱥᱟᱭ ᱵᱟᱲᱮ ᱞᱟᱲᱮ ᱨᱮᱫᱚ, ᱥᱩᱠᱨᱤ ᱜᱤᱧ ᱡᱟᱧ ᱛᱟᱲᱟᱜ ᱟᱫᱮ ᱵᱟᱲᱮ ᱞᱟᱲᱮ ᱨᱮ᱾ ᱱᱚᱜᱼᱚᱭ ᱟᱫᱚ ᱱᱚᱜᱼᱚᱭ ᱱᱚᱝᱠᱟ ᱮᱱᱮᱡ ᱥᱮᱨᱮᱧ ᱛᱟᱞᱟ ᱛᱮᱜᱮ ᱵᱚᱸᱜᱟ ᱠᱚᱠᱚ ᱚᱬᱦᱮ ᱥᱮᱴᱮᱨ ᱠᱚᱣᱟ᱾ ᱵᱚᱸᱜᱟ ᱠᱚᱠᱚ ᱥᱮᱴᱮᱨ ᱞᱮᱱᱠᱷᱟᱱ ᱩᱱᱠᱩ ᱵᱚᱸᱜᱟ ᱠᱚᱫᱚ ᱟᱯᱟᱱ ᱟᱹᱯᱤᱱᱟᱜ ᱥᱟᱯᱟᱵ ᱠᱚ ᱟᱠᱚ ᱛᱮᱜᱮ ᱠᱚ ᱠᱚᱭ ᱦᱟᱛᱟᱣ ᱡᱚᱝᱟ᱾ ᱢᱟᱨᱟᱝ ᱵᱩᱨᱩ ᱥᱟᱵᱟ ᱥᱟᱢᱟᱱᱚᱢ ᱠᱟᱹᱯᱤ, ᱡᱟᱦᱮᱨ ᱮᱨᱟ ᱥᱤᱠᱲᱤ ᱥᱟᱠᱚᱢᱮ ᱦᱚᱨᱚᱜ ᱛᱮ ᱠᱟᱰᱷᱩᱢ ᱪᱮᱛᱟᱱ ᱨᱮ ᱫᱟᱹᱲᱮ ᱫᱤᱯᱤᱞᱟ ᱟᱨ ᱛᱤᱨᱮ ᱥᱟᱵ ᱠᱟᱜᱼᱟᱭ ᱡᱚᱱᱚᱜ ᱟᱨ ᱢᱚᱬᱮ ᱠᱚ ᱛᱩᱨᱩᱭ ᱠᱚᱫᱚ ᱠᱚ ᱥᱟᱵᱟ ᱟᱜ ᱥᱟᱨ᱾ ᱵᱚᱸᱜᱟ ᱠᱚ ᱥᱟᱱᱟᱢ ᱠᱟᱹᱢᱤ ᱦᱚᱨᱟ ᱠᱚᱠᱚ ᱧᱮᱞ ᱥᱚᱡᱷᱮ ᱦᱚᱪᱚ ᱠᱚᱣᱟ ᱟᱨ ᱵᱩᱜᱤᱜ ᱠᱟᱱᱟ ᱥᱮ ᱵᱟᱹᱲᱤᱡᱚᱜ ᱠᱟᱱᱟ, ᱚᱱᱟ ᱠᱚᱠᱚ ᱠᱩᱞᱤ ᱩᱫᱷᱟᱹᱨ ᱠᱚᱣᱟ᱾ ᱥᱟᱱᱟᱢ ᱨᱩᱢ ᱵᱚᱸᱜᱟ ᱠᱚᱜᱮ ᱡᱟᱦᱮᱨ ᱛᱷᱟᱱ ᱠᱚᱠᱚ ᱧᱮᱞ ᱟᱹᱪᱩᱨᱟ᱾ ᱡᱟᱦᱮᱨ ᱛᱷᱟᱱ ᱠᱷᱚᱱ ᱵᱚᱸᱜᱟ ᱠᱚᱠᱚ ᱨᱩᱣᱟᱹᱲ ᱦᱮᱡ ᱞᱮᱱᱠᱷᱟᱱ ᱟᱫᱚ ᱱᱟᱭᱠᱮ ᱫᱚ ᱥᱟᱱᱟᱢ ᱵᱚᱸᱜᱟ ᱠᱚᱜᱮ ᱡᱟᱸᱜᱟᱭ ᱟᱹᱨᱩᱵ ᱠᱚᱣᱟ᱾ ᱟᱹᱨᱩᱵ ᱯᱩᱨᱟᱹᱣ ᱠᱚᱛᱮ ᱥᱟᱨᱮᱡ ᱟᱠᱟᱱ ᱫᱟᱜ ᱫᱚ ᱵᱚᱦᱚᱜ ᱨᱮ ᱫᱩᱞ ᱟᱠᱚᱣᱟ᱾ ᱩᱱᱨᱮ ᱡᱟᱦᱮᱨ ᱮᱨᱟ ᱡᱟᱦᱟᱸᱭᱮ ᱨᱩᱢ ᱟᱠᱟᱱ ᱩᱱᱤ ᱦᱚᱸ ᱚᱱᱠᱟ ᱜᱮ ᱡᱟᱸᱜᱟᱭ ᱟᱹᱨᱩᱵ ᱠᱚᱣᱟ᱾ ᱢᱟᱲᱟᱝ ᱛᱮᱫᱚ ᱢᱚᱬᱮ ᱠᱚ ᱛᱩᱨᱩᱭ ᱠᱚ, ᱚᱱᱟ ᱛᱟᱭᱱᱚᱢ ᱢᱟᱨᱟᱝ ᱵᱩᱨᱩ, ᱚᱱᱟ ᱥᱟᱶᱛᱮ ᱱᱟᱭᱠᱮ ᱟᱹᱨᱩᱵᱮ ᱛᱮ ᱥᱟᱨᱮᱡ ᱟᱠᱟᱱ ᱫᱟᱜ ᱫᱚ ᱩᱱᱤ ᱦᱚᱸ ᱱᱟᱭᱠᱮᱭᱟᱜ ᱵᱚᱦᱚᱜ ᱨᱮ ᱫᱩᱞᱟ᱾ ᱩᱱᱨᱮ ᱟᱫᱚ ᱢᱟᱹᱱᱢᱤ ᱠᱚ ᱥᱟᱶᱛᱮ ᱵᱚᱸᱜᱟ ᱠᱚᱦᱚᱸ ᱠᱚ ᱨᱟᱹᱥᱠᱟᱹ ᱮᱱᱮᱡᱟ᱾ ᱟᱨᱦᱚᱸ ᱠᱚ ᱥᱮᱨᱮᱧᱟ, ᱠᱟᱹᱯᱤ ᱢᱟ ᱠᱟᱹᱯᱤ ᱦᱳ ᱡᱟ ᱜᱚᱸᱥᱟᱭ ᱥᱟᱢᱟᱱᱚᱢ ᱠᱟᱹᱯᱤ, ᱛᱚᱲᱟ ᱢᱟ ᱛᱚᱲᱟ ᱦᱳ ᱡᱟ ᱜᱚᱸᱥᱟᱭ ᱨᱟᱜᱟᱹᱱᱤ ᱛᱚᱲᱟ, ᱚᱠᱚᱭ ᱦᱟᱞᱮ ᱜᱚᱜ ᱠᱮᱫ ᱦᱳ ᱡᱟ ᱜᱚᱸᱥᱟᱭ ᱥᱟᱢᱟᱱᱚᱢ ᱠᱟᱹᱯᱤ, ᱚᱠᱚᱭ ᱦᱟᱞᱮ ᱦᱚᱵᱚᱨ ᱠᱮᱫ ᱦᱳ ᱡᱟ ᱜᱚᱸᱥᱟᱭ ᱨᱟᱜᱟᱹᱱᱤ ᱛᱚᱲᱟ, ᱢᱟᱨᱟᱝ ᱵᱩᱨᱩᱭ ᱜᱚᱜ ᱠᱮᱫ ᱡᱟ ᱜᱚᱸᱥᱟᱭ ᱥᱟᱢᱟᱱᱚᱢ ᱠᱟᱹᱯᱤ, ᱡᱟᱦᱮᱨ ᱮᱨᱟᱭ ᱦᱚᱵᱚᱨ ᱠᱮᱫ ᱡᱟ ᱜᱚᱸᱥᱟᱭ ᱨᱟᱜᱟᱹᱱᱤ ᱛᱚᱲᱟ, ᱜᱚᱜ ᱛᱮᱦᱚᱸᱭ ᱜᱚᱜ ᱠᱮᱫ ᱡᱟ ᱜᱚᱸᱥᱟᱭ ᱥᱟᱢᱟᱱᱚᱢ ᱠᱟᱹᱯᱤ, ᱦᱚᱵᱚᱨ ᱛᱮᱦᱚᱸᱭ ᱦᱚᱵᱚᱨ ᱠᱮᱫ ᱡᱟ ᱜᱚᱸᱥᱟᱭ ᱨᱟᱜᱟᱹᱱᱤ ᱛᱚᱲᱟ᱾ ᱱᱚᱝᱠᱟ ᱜᱮ ᱢᱤᱫ ᱧᱤᱫᱟᱹ ᱠᱚ ᱮᱱᱮᱡ ᱥᱮᱨᱮᱧᱟ ᱟᱨ ᱠᱚ ᱫᱚᱱ ᱟᱸᱜᱟᱭᱟ᱾ ᱥᱮᱛᱟᱜ ᱮᱱ ᱠᱷᱟᱱ ᱜᱮ ᱱᱟᱭᱠᱮ ᱫᱚ ᱡᱟᱦᱮᱨ ᱛᱮ ᱪᱟᱞᱟᱜ ᱞᱟᱹᱜᱤᱫ ᱮ ᱛᱮᱭᱟᱨᱚᱜᱼᱟ᱾ ᱛᱩᱯᱩ ᱯᱷᱟᱨᱪᱟ ᱵᱟᱲᱟ ᱠᱟᱛᱮ ᱛᱤᱠᱤ ᱥᱚᱵᱚᱫ ᱞᱩᱜᱽᱲᱤᱡ ᱛᱮ ᱯᱟᱞᱟᱴ ᱠᱟᱛᱮ ᱛᱮᱭᱟᱨ ᱥᱟᱹᱛᱚᱜ ᱟᱭ᱾ ᱟᱛᱳ ᱥᱟᱱᱟᱢ ᱦᱚᱲ ᱠᱚ ᱨᱩ ᱮᱱᱮᱡ ᱟᱛᱮ ᱠᱚ ᱤᱫᱤᱭᱮᱭᱟ᱾ ᱵᱚᱸᱜᱟ ᱥᱟᱢᱟᱱᱚᱢ ᱠᱚ ᱢᱤᱫᱴᱟᱝ ᱱᱟᱣᱟ ᱦᱟᱴᱟᱜ ᱨᱮ ᱞᱮᱸᱜᱟ ᱛᱤ ᱛᱮ ᱦᱮᱨᱢᱮᱫ ᱠᱟᱛᱮ ᱡᱚᱡᱚᱢ ᱛᱤ ᱛᱮ ᱢᱤᱫ ᱞᱚᱴᱟ ᱫᱟᱜ ᱴᱮᱝ ᱠᱟᱛᱮ ᱩᱰᱩᱠ ᱪᱟᱞᱟᱜᱼᱟ᱾ ᱢᱤᱫᱴᱟᱝ ᱰᱟᱺᱜᱩᱣᱟᱹ ᱠᱚᱲᱟ ᱜᱤᱫᱽᱨᱟᱹ ᱥᱟᱹᱜᱩᱱ ᱥᱩᱯᱟᱹᱲᱤ ᱠᱚ ᱜᱚᱜ ᱦᱚᱪᱚᱭᱮᱭᱟ᱾ ᱟᱹᱨᱤ ᱪᱷᱟᱹᱴᱭᱟᱹᱨ ᱠᱚᱫᱚ ᱵᱟᱝ ᱠᱚ ᱜᱚᱜ ᱦᱚᱪᱚ ᱠᱚᱣᱟ ᱟᱨ ᱫᱟᱲᱮ ᱠᱚᱠᱚ ᱥᱟᱶ ᱛᱚᱨᱟ ᱠᱚᱣᱟ᱾ ᱡᱟᱦᱮᱨ ᱨᱮ ᱵᱚᱞᱚᱱ ᱚᱠᱛᱚ ᱢᱟᱹᱡᱷᱤ ᱛᱷᱟᱱ ᱴᱷᱮᱱ ᱯᱮ ᱫᱷᱟᱣ ᱱᱟᱭᱠᱮ ᱟᱹᱪᱩᱨᱚᱜ ᱟᱭ᱾ ᱚᱱᱟ ᱥᱟᱶᱛᱮ ᱮᱱᱮᱡ ᱠᱚᱦᱚᱸ ᱠᱚ ᱟᱹᱪᱩᱨᱚᱜᱼᱟ᱾ ᱚᱸᱰᱮ ᱠᱷᱚᱱ ᱠᱚ ᱞᱟᱦᱟ ᱪᱟᱞᱟᱜᱼᱟ ᱜᱚᱥᱟᱲᱮ ᱛᱷᱟᱱ ᱥᱮᱫ᱾ ᱚᱸᱰᱮ ᱦᱚᱸ ᱚᱱᱠᱟ ᱜᱮᱠᱚ ᱟᱹᱪᱩᱨ ᱛᱮ ᱡᱟᱦᱮᱨ ᱛᱷᱟᱱ ᱴᱷᱮᱱ ᱠᱚ ᱥᱮᱴᱮᱨᱚᱜᱼᱟ᱾ ᱥᱮᱴᱮᱨ ᱠᱟᱛᱮ ᱚᱱᱟ ᱡᱟᱦᱮᱨ ᱛᱷᱟᱱ ᱨᱮᱦᱚᱸ ᱯᱮ ᱫᱷᱟᱣ ᱠᱚ ᱟᱹᱪᱩᱨᱚᱜᱼᱟ᱾ ᱚᱱᱟ ᱛᱟᱭᱱᱚᱢ ᱱᱟᱭᱠᱮ ᱫᱚ ᱯᱩᱨᱵᱚ ᱥᱮᱫ ᱥᱟᱢᱟᱝ ᱠᱟᱛᱮ ᱵᱚᱸᱜᱟ ᱫᱚ ᱫᱩᱲᱩᱵᱼᱟ᱾ ᱮᱱᱮᱡ ᱠᱚ ᱟᱨ ᱫᱚᱱ ᱠᱚᱲᱟ ᱠᱚᱫᱚ ᱵᱚᱸᱜᱟ ᱠᱚᱠᱚ ᱚᱬᱦᱮ ᱥᱮᱴᱮᱨ ᱠᱚᱣᱟ᱾ ᱱᱟᱭᱠᱮ ᱫᱚ ᱩᱱᱨᱮ ᱟᱫᱚ ᱵᱚᱸᱜᱟ ᱛᱷᱟᱱᱮ ᱜᱩᱨᱤᱡ ᱮ ᱮᱛᱚᱦᱚᱵᱟ ᱟᱨ ᱠᱚ ᱥᱮᱨᱮᱧᱟ, ᱪᱮᱫ ᱛᱮ ᱠᱷᱟᱹᱛᱤᱨ ᱮᱱᱟ ᱪᱷᱤᱛᱟᱹᱢ ᱛᱟᱭᱱᱚᱢ ᱮᱱᱟ, ᱪᱮᱫ ᱛᱮ ᱠᱷᱟᱹᱛᱤᱨ ᱮᱱᱟ ᱪᱷᱤᱛᱟᱹᱢ ᱵᱤᱞᱚᱢ ᱮᱱᱟ, ᱜᱮᱡ ᱜᱩᱨᱤᱡ ᱛᱮᱜᱮ ᱜᱚᱸᱥᱟᱭ ᱤᱧ ᱫᱩᱧ ᱛᱟᱭᱱᱚᱢ ᱮᱱᱟ, ᱞᱟᱲ ᱞᱟᱢᱟᱜ ᱛᱮᱜᱮ ᱜᱚᱸᱥᱟᱭ ᱤᱧ ᱫᱩᱧ ᱵᱤᱞᱚᱢ ᱮᱱᱟ, ᱪᱮᱫ ᱛᱮ ᱛᱮᱫᱚ ᱮᱱᱟ ᱪᱷᱤᱛᱟᱹᱢ ᱜᱩ ᱜᱩᱨᱤᱡ ᱠᱟᱱᱟ, ᱪᱮᱫ ᱛᱮ ᱛᱮᱫᱚ ᱪᱷᱤᱛᱟᱹᱢ ᱞᱟᱲᱮ ᱞᱟᱢᱟᱜ ᱮᱫ, ᱛᱚᱣᱟ ᱛᱮᱜᱮ ᱤᱧ ᱫᱚ ᱜᱚᱸᱥᱟᱭ ᱜᱩ ᱜᱩᱨᱤᱡ ᱠᱟᱱ, ᱫᱟᱦᱮ ᱛᱮᱜᱮ ᱤᱧ ᱫᱚ ᱜᱚᱸᱥᱟᱭ ᱞᱟᱲᱮ ᱞᱟᱢᱟᱜ ᱮᱫ᱾ ᱨᱩᱨᱩ ᱠᱚᱠᱚ ᱛᱚᱲᱟᱣᱟ, ᱥᱮᱨᱮᱧ ᱛᱮᱫ ᱫᱚ ᱥᱟᱱᱟᱢ ᱠᱚᱛᱮ ᱠᱚ ᱛᱮᱞᱟᱭᱟ᱾ ᱚᱱᱟ ᱛᱟᱭᱱᱚᱢ ᱠᱚ ᱞᱟᱜᱟᱭᱟ᱾ ᱱᱟᱭᱠᱮ ᱫᱚ ᱛᱷᱟᱱ ᱨᱮᱱᱟᱜ ᱞᱟᱦᱟ ᱥᱮᱫ ᱨᱮ ᱥᱟᱹᱜᱩᱱ ᱴᱷᱤᱞᱤ ᱫᱚᱲᱚᱢ ᱠᱮᱫᱼᱟ᱾ ᱯᱮ ᱠᱷᱤ ᱱᱟᱹᱴᱩᱣᱟᱹ ᱥᱩᱛᱟᱹᱢ ᱛᱮ ᱥᱟᱹᱜᱩᱱ ᱴᱷᱤᱞᱤ ᱟᱨ ᱥᱩᱛᱟᱹᱢ ᱜᱩᱴᱤᱭᱟᱹ ᱱᱟᱹᱴᱩᱣᱟᱹ ᱟᱨᱟᱣ ᱢᱤᱫᱟ᱾ ᱥᱩᱛᱟᱹᱢ ᱜᱩᱴᱤᱭᱟᱹ ᱱᱟᱹᱴᱩᱣᱟᱹ ᱫᱚ ᱥᱟᱹᱜᱩᱱ ᱴᱷᱤᱞᱤ ᱠᱷᱚᱱ ᱥᱩᱨ ᱨᱮᱜᱮ ᱞᱮᱸᱜᱟ ᱥᱮᱫ ᱨᱮ ᱚᱛ ᱨᱮ ᱵᱤᱫ ᱠᱟᱜᱼᱟ᱾ ᱚᱱᱟ ᱛᱟᱭᱱᱚᱢ ᱯᱮ ᱴᱤᱰᱟᱹᱜ ᱥᱤᱸᱫᱩᱨ ᱥᱟᱨᱡᱚᱢ ᱫᱟᱨᱮ ᱨᱮ ᱟᱨ ᱯᱮ ᱴᱤᱰᱟᱹᱜ ᱫᱚ ᱥᱟᱹᱜᱩᱱ ᱴᱷᱤᱞᱤ ᱨᱮ ᱴᱤᱰᱟᱹᱜᱟᱭ᱾ ᱚᱱᱟ ᱛᱟᱭᱱᱚᱢ ᱛᱤ ᱠᱚ ᱟᱹᱨᱩᱵ ᱯᱷᱟᱨᱪᱟ ᱵᱟᱲᱟ ᱠᱟᱛᱮ ᱵᱚᱸᱜᱟ ᱠᱟᱹᱢᱤ ᱞᱟᱦᱟᱭᱟ᱾ ᱢᱟᱨᱠᱩ ᱦᱚᱞᱚᱝ ᱛᱮ ᱯᱮᱭᱟ ᱠᱷᱚᱸᱰᱮ ᱵᱮᱱᱟᱣᱟ᱾ ᱚᱱᱟ ᱠᱚᱫᱚ ᱦᱩᱭᱩᱜ ᱠᱟᱱᱟ ᱡᱟᱦᱮᱨ ᱮᱨᱟ, ᱢᱟᱨᱟᱝ ᱵᱩᱨᱩ ᱟᱨ ᱢᱚᱬᱮ ᱠᱚ ᱛᱩᱨᱩᱭ ᱠᱚ ᱧᱩᱛᱩᱢ ᱛᱮ᱾ ᱠᱷᱚᱸᱰ ᱫᱚ ᱮᱛᱚᱢ ᱠᱷᱚᱱ ᱠᱚᱸᱭᱮ ᱥᱮᱫ ᱛᱤ ᱟᱹᱪᱩᱨ ᱠᱟᱛᱮ ᱠᱚ ᱪᱩᱨᱩᱡ ᱯᱩᱨᱟᱹᱣᱟ᱾ ᱱᱟᱭᱠᱮ ᱥᱟᱶᱛᱮ ᱥᱟᱱᱟᱢ ᱠᱚᱜᱮ ᱵᱚᱸᱜᱟ ᱵᱩᱨᱩ ᱠᱚᱴᱷᱮᱱ ᱠᱚ ᱠᱩᱞᱤ ᱩᱫᱷᱟᱹᱨ ᱡᱚᱝᱟ᱾ ᱵᱚᱸᱜᱟ ᱵᱩᱨᱩ ᱠᱚᱨᱮᱱᱟᱜ ᱠᱟᱹᱢᱤ ᱦᱚᱨᱟ ᱠᱚ ᱯᱟᱞᱮᱱ ᱚᱠᱟ ᱠᱚᱨᱮ ᱮᱛᱚᱢ ᱠᱚᱸᱭᱮᱜ ᱠᱟᱱ᱾ ᱵᱚᱸᱜᱟ ᱠᱚᱦᱚᱸ ᱚᱱᱟ ᱠᱚ ᱧᱮᱞ ᱵᱟᱲᱟ ᱠᱟᱛᱮ ᱵᱩᱜᱤ ᱵᱟᱹᱲᱤᱡ ᱟᱫᱚ ᱱᱟᱭᱠᱮ ᱴᱷᱮᱱ ᱠᱚ ᱞᱟᱹᱭ ᱯᱟᱥᱱᱟᱣᱟ᱾ ᱠᱷᱚᱸᱰ ᱵᱮᱱᱟᱣ ᱠᱟᱛᱮ ᱱᱟᱭᱠᱮ ᱫᱚ ᱚᱱᱟ ᱠᱚᱨᱮ ᱟᱫᱽᱣᱟ ᱪᱟᱣᱞᱮ, ᱥᱤᱸᱡᱚ ᱥᱟᱠᱟᱢ, ᱢᱮᱨᱟᱞ ᱥᱟᱠᱟᱢ ᱠᱚᱭ ᱫᱚᱦᱚᱣᱟᱜᱼᱟ᱾ ᱡᱷᱚᱛᱚᱢ ᱠᱷᱚᱸᱰ ᱨᱮ ᱥᱟᱨᱡᱚᱢ ᱵᱟᱦᱟ ᱢᱟᱛᱠᱚᱢ ᱜᱮᱞᱮ ᱦᱚᱸᱭ ᱫᱚᱦᱚᱣᱟᱜᱼᱟ᱾ ᱚᱱᱟ ᱥᱟᱨᱡᱚᱢ ᱵᱟᱦᱟ ᱢᱟᱛᱠᱚᱢ ᱜᱮᱞᱮ ᱫᱚ ᱵᱚᱸᱜᱟ ᱠᱚᱜᱮ ᱵᱤᱨ ᱠᱷᱚᱱ ᱠᱚ ᱛᱩᱢᱟᱹᱞ ᱟᱹᱜᱩᱭᱟ, ᱵᱤᱨ ᱫᱤᱥᱚᱢ ᱛᱟᱦᱮᱸ ᱠᱟᱱ ᱚᱠᱛᱚ᱾ ᱚᱱᱟ ᱛᱟᱭᱚᱢ ᱚᱠᱚᱭᱟᱜ ᱚᱠᱟ ᱠᱷᱚᱸᱰ ᱠᱟᱱᱟ, ᱱᱟᱭᱠᱮ ᱫᱚ ᱩᱱᱤ ᱩᱭᱦᱟᱹᱨ ᱠᱟᱛᱮ ᱯᱮ ᱴᱤᱰᱟᱹᱜ ᱥᱤᱸᱫᱩᱨ ᱛᱮ ᱚᱱᱟ ᱫᱚ ᱴᱤᱰᱟᱹᱜ ᱮᱥᱮᱫᱟ᱾ ᱡᱷᱚᱛᱚᱢ ᱠᱷᱚᱸᱰ ᱠᱚᱨᱮ ᱜᱮ ᱢᱤᱛᱷᱤ ᱜᱩᱲᱟᱹ ᱠᱚᱭ ᱮᱨᱟᱜᱼᱟ᱾ ᱩᱱ ᱚᱠᱛᱚ ᱚᱱᱟ ᱢᱤᱫᱴᱟᱝ ᱥᱮᱨᱮᱧ, ᱨᱟᱦᱟ ᱫᱚ ᱵᱟᱦᱟ ᱢᱟᱜ ᱢᱚᱬᱮ, ᱥᱟᱞᱚ ᱜᱮᱨᱟᱢ ᱥᱟᱞᱤ ᱥᱟᱨᱡᱚᱢ ᱫᱟᱨᱮ ᱵᱩᱴᱟᱹ ᱨᱮ, ᱦᱳ ᱡᱟ ᱜᱚᱸᱥᱟᱭ ᱛᱚᱠᱚᱭ ᱞᱟᱹᱜᱤᱫ, ᱟᱹᱪᱩᱨᱮ ᱵᱤᱦᱩᱨᱮ ᱥᱮᱸᱜᱮᱞ ᱛᱤᱛᱤᱨᱤ ᱫᱚ, ᱦᱳ ᱡᱟ ᱜᱚᱸᱥᱟᱭ ᱛᱚᱠᱚᱭ ᱞᱟᱹᱜᱤᱫ ᱜᱩᱞᱤᱭᱟᱹ ᱢᱮᱨᱚᱢ ᱯᱟᱹᱴᱷᱤ ᱫᱚ, ᱦᱳ ᱡᱟ ᱜᱚᱸᱥᱟᱭ ᱛᱚᱠᱚᱭ ᱞᱟᱹᱜᱤᱫ ᱯᱚᱸᱰᱮ ᱜᱚᱨ ᱵᱚᱫᱟ ᱫᱚ, ᱦᱳ ᱡᱟ ᱜᱚᱸᱥᱟᱭ ᱛᱚᱠᱚᱭ ᱞᱟᱹᱜᱤᱫ ᱵᱟᱭᱫᱟ ᱢᱮᱨᱚᱢ, ᱥᱟᱞᱚ ᱜᱮᱨᱟᱢ ᱥᱟᱹᱨᱤ ᱥᱟᱨᱡᱚᱢ ᱫᱟᱨᱮ ᱵᱩᱴᱟᱹ ᱨᱮ, ᱦᱳ ᱡᱟ ᱜᱚᱸᱥᱟᱭ ᱟᱹᱪᱩᱨᱮ ᱵᱤᱦᱩᱨᱮ ᱥᱮᱸᱜᱮᱞ ᱛᱤᱛᱤᱨᱤ ᱫᱚ, ᱦᱳ ᱡᱟ ᱜᱚᱸᱥᱟᱭ ᱡᱟᱦᱮᱨ ᱮᱨᱟᱭᱤᱡ ᱜᱩᱞᱤᱭᱟᱹ ᱢᱮᱨᱚᱢ ᱯᱟᱹᱴᱷᱤ ᱫᱚ, ᱦᱳ ᱡᱟ ᱜᱚᱸᱥᱟᱭ ᱢᱟᱨᱟᱝ ᱵᱩᱨᱩᱭᱤᱡ ᱯᱚᱸᱰᱮ ᱜᱚᱨ ᱵᱚᱫᱟ ᱫᱚ, ᱦᱳ ᱡᱟ ᱜᱚᱸᱥᱟᱭ ᱢᱚᱬᱮ ᱠᱚᱭᱤᱡ ᱵᱟᱭᱫᱟ ᱢᱮᱨᱚᱢ᱾ ᱵᱟᱦᱟ ᱵᱚᱸᱜᱟ ᱨᱮᱫᱚ ᱡᱟᱦᱮᱨ ᱮᱨᱟᱭᱤᱡ ᱦᱮᱲᱟ ᱠᱟᱞᱚᱴ, ᱢᱟᱨᱟᱝ ᱵᱩᱨᱩᱭᱤᱡ ᱫᱚ ᱯᱚᱸᱰᱮ ᱜᱚᱨ ᱥᱤᱢᱮ ᱞᱟᱜᱟᱜᱼᱟ᱾ ᱟᱫᱚ ᱫᱟᱲᱮ ᱟᱹᱛᱤᱧ ᱮᱛᱚᱦᱚᱵᱚᱜᱼᱟ᱾ ᱞᱟᱦᱟ ᱛᱮᱫᱚ ᱡᱟᱦᱮᱨ ᱮᱨᱟ ᱧᱩᱛᱩᱢ ᱛᱮ ᱩᱱ ᱚᱠᱛᱚ ᱨᱮᱱᱟᱜ ᱵᱟᱠᱷᱮᱲ, ᱡᱚᱦᱟᱨ ᱟᱭᱳ ᱡᱟᱦᱮᱨ ᱮᱨᱟ, ᱢᱟ ᱮᱱᱠᱷᱟᱱ ᱱᱚᱜᱼᱚᱭ ᱵᱟᱦᱟ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱟᱭᱳ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱭᱳ, ᱱᱟᱭ ᱵᱟᱲᱮ ᱱᱟᱯᱟᱭ ᱵᱟᱲᱮ ᱟᱭᱳ᱾ ᱢᱟ ᱟᱭᱳ, ᱮᱱᱠᱷᱟᱱ ᱟᱛᱳ ᱠᱚᱨᱮ ᱡᱟᱦᱟᱱ ᱨᱳᱜᱽ ᱵᱤᱜᱷᱤᱱ ᱠᱚ ᱥᱤᱨᱡᱟᱹᱣ ᱞᱮᱱ ᱵᱷᱤᱲᱟᱹᱣ ᱞᱮᱱ ᱨᱮᱫᱚ, ᱚᱱᱟ ᱫᱚ ᱥᱚᱸᱜᱮ ᱛᱮᱜᱮ ᱵᱟᱹᱲᱤᱡᱚᱜ ᱜᱤᱰᱤ ᱡᱷᱟᱲ ᱜᱤᱰᱤ ᱠᱟᱜ ᱢᱮ ᱟᱭᱳ᱾ ᱥᱟᱱᱟᱢ ᱠᱚᱜᱮ ᱱᱟᱭᱛᱮ ᱱᱟᱯᱟᱭ ᱛᱮᱞᱮ ᱛᱟᱦᱮᱸ ᱠᱚᱜ ᱢᱟ ᱵᱟᱲᱮ᱾ ᱡᱚᱦᱟᱨ ᱜᱮ ᱡᱟᱦᱮᱨ ᱟᱭᱳ, ᱱᱟᱭ ᱵᱟᱲᱮ ᱱᱟᱯᱟᱭ ᱵᱟᱲᱮ᱾ ᱩᱱᱤ ᱫᱟᱲᱮ ᱟᱹᱛᱤᱧ ᱵᱟᱲᱟ ᱠᱟᱛᱮ ᱩᱱᱤᱭᱟᱜ ᱦᱚᱴᱚᱜ ᱠᱟᱹᱯᱤ ᱛᱮ ᱨᱮᱛᱟ ᱠᱟᱛᱮ ᱠᱷᱚᱸᱰ ᱨᱮ ᱢᱟᱭᱟᱢ ᱡᱚᱨᱚᱭ ᱦᱚᱪᱚᱭ ᱦᱩᱭᱩᱜᱼᱟ᱾ ᱩᱱᱤᱭᱟᱜ ᱦᱚᱴᱚᱜ ᱫᱚ ᱵᱟᱝ ᱛᱚᱯᱟᱜᱚᱜᱼᱟ᱾ ᱚᱱᱟ ᱛᱟᱭᱱᱚᱢ ᱢᱟᱨᱟᱝ ᱵᱩᱨᱩ ᱧᱩᱛᱩᱢ ᱛᱮ ᱯᱩᱸᱰ ᱥᱤᱢ ᱚᱱᱮ ᱠᱷᱚᱸᱰ ᱨᱮ ᱟᱹᱛᱤᱧ ᱦᱩᱭᱩᱜᱼᱟ᱾ ᱩᱱ ᱚᱠᱛᱚ ᱨᱮᱱᱟᱜ ᱵᱟᱠᱷᱮᱲ, ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱵᱟᱦᱟ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱢᱟ ᱜᱚᱸᱥᱟᱭ ᱥᱟᱱᱟᱢ ᱠᱚᱜᱮ ᱟᱞᱮ ᱠᱚ ᱱᱟᱭᱛᱮ ᱱᱟᱯᱟᱭ ᱛᱮᱞᱮ ᱛᱟᱦᱮᱸ ᱠᱚᱜ ᱢᱟ ᱵᱟᱲᱮ᱾ ᱛᱮᱦᱮᱧ ᱫᱚ ᱟᱞᱮᱭᱟᱜ ᱚᱲᱟᱜ ᱠᱚᱨᱮ ᱠᱚ ᱦᱮᱡ ᱥᱮᱴᱮᱨ ᱟᱠᱟᱱ ᱯᱮᱲᱟ ᱯᱟᱹᱲᱦᱟᱹ ᱠᱚ ᱥᱟᱶᱛᱮ ᱟᱞᱮ ᱠᱚᱦᱚᱸ ᱡᱚᱢ ᱧᱩᱭᱟᱞᱮ᱾ ᱟᱞᱮ ᱠᱚ ᱢᱩᱫᱽᱨᱮ ᱞᱟᱡ ᱦᱟᱹᱥᱩ ᱵᱚᱦᱚᱜ ᱦᱟᱹᱥᱩ ᱠᱚ ᱵᱟᱲᱮ ᱟᱞᱚᱢ ᱥᱤᱨᱡᱟᱹᱣ ᱦᱚᱪᱚᱭ ᱵᱷᱤᱲᱟᱹᱣ ᱦᱚᱪᱚᱭ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱫᱟᱲᱮ ᱟᱹᱛᱤᱧ ᱞᱮᱠᱷᱟᱱ ᱜᱮ ᱩᱱᱤᱭᱟᱜ ᱦᱚᱴᱚᱜ ᱫᱚ ᱨᱮᱛᱟ ᱛᱚᱯᱟᱜ ᱠᱟᱛᱮ ᱵᱚᱦᱚᱜ ᱛᱮᱫ ᱫᱚ ᱠᱷᱚᱸᱰ ᱨᱮ ᱫᱚᱦᱚᱭ ᱦᱩᱭᱩᱜᱼᱟ᱾ ᱟᱨ ᱱᱟᱭᱠᱮ ᱫᱚ ᱫᱟᱜ ᱮ ᱪᱩᱰᱨᱩᱡᱚᱜᱼᱟ᱾ ᱛᱤᱱ ᱫᱷᱟᱣ ᱚᱱᱟ ᱨᱮᱛᱟ ᱛᱚᱯᱟᱜ ᱟᱠᱟᱫ ᱵᱚᱦᱚᱜ ᱮ ᱪᱟᱠᱚᱵᱟ, ᱩᱱ ᱫᱷᱟᱣ ᱜᱮ ᱚᱱᱟ ᱫᱚ ᱜᱚᱸᱰᱟᱜ ᱦᱩᱭᱩᱜᱼᱟ᱾ ᱱᱤᱭᱟᱹ ᱛᱟᱭᱱᱚᱢ ᱟᱫᱚ ᱢᱚᱬᱮ ᱠᱚ ᱛᱩᱨᱩᱭ ᱠᱚᱣᱟᱜ ᱠᱷᱚᱸᱰ ᱨᱮ ᱫᱟᱲᱮ ᱟᱹᱛᱤᱧᱮ ᱦᱩᱭᱩᱜᱼᱟ᱾ ᱩᱱ ᱚᱠᱛᱚ ᱨᱮᱱᱟᱜ ᱵᱟᱠᱷᱮᱲ, ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱢᱟ ᱮᱱᱠᱷᱟᱱ ᱱᱚᱜᱼᱚᱭ ᱵᱟᱦᱟ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱱᱩᱭ ᱵᱚᱸᱜᱟ ᱫᱚ ᱢᱤᱫᱴᱤᱡ ᱜᱮᱭᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱮᱱᱠᱷᱟᱱ ᱱᱚᱜᱼᱚᱭ ᱛᱮᱦᱮᱧ ᱟᱞᱮᱨᱮᱱ ᱦᱮᱡ ᱥᱮᱴᱮᱨ ᱟᱠᱟᱱ ᱠᱚ ᱱᱮᱣᱛᱟ ᱯᱮᱲᱟ ᱠᱚ, ᱛᱮᱦᱮᱧ ᱫᱚ ᱟᱛᱳ ᱨᱮᱱ ᱥᱟᱱᱟᱢ ᱠᱚ ᱥᱟᱶᱛᱮ ᱟᱠᱚ ᱠᱚᱦᱚᱸ ᱨᱟᱹᱥᱠᱟᱹ ᱠᱩᱥᱤᱛᱮ ᱵᱟᱲᱮ ᱚᱠᱛᱚ ᱠᱚ ᱯᱟᱨᱚᱢ ᱠᱟᱜ ᱢᱟ ᱜᱚᱸᱥᱟᱭ᱾ ᱡᱟᱦᱟᱱᱟᱜ ᱞᱟᱹᱡᱷᱟᱹᱣ ᱯᱟᱹᱡᱷᱟᱹᱣ ᱠᱚᱫᱚ ᱟᱞᱚ ᱜᱮ ᱥᱤᱨᱡᱟᱹᱣ ᱠᱚᱜ ᱵᱷᱤᱲᱟᱹᱣ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱫᱟᱲᱮ ᱦᱚᱸᱭ ᱟᱹᱛᱤᱧ ᱞᱮᱠᱷᱟᱱ ᱜᱮ ᱟᱫᱚ ᱦᱚᱴᱚᱜ ᱛᱮᱫ ᱜᱮᱫ ᱛᱚᱯᱟᱜ ᱠᱟᱛᱮ ᱵᱚᱦᱚᱜ ᱫᱚ ᱠᱷᱚᱸᱰ ᱨᱮ ᱫᱚᱦᱚᱭ ᱛᱟᱭᱟᱭ᱾ ᱚᱱᱮ ᱞᱟᱦᱟᱛᱮ ᱞᱮᱠᱟᱜᱮ ᱞᱚᱴᱟ ᱨᱮᱱᱟᱜ ᱵᱮᱨᱮᱞ ᱫᱟᱜ ᱛᱤ ᱛᱮ ᱚᱱᱟ ᱠᱷᱚᱸᱰ ᱨᱮ ᱫᱚᱦᱚ ᱟᱠᱟᱱ ᱵᱚᱦᱚᱜ ᱨᱮ ᱪᱩᱴᱨᱩᱡ ᱠᱟᱛᱮ ᱜᱚᱸᱰᱟᱭ᱾ ᱚᱱᱟ ᱛᱷᱟᱱ ᱨᱮ ᱵᱚᱸᱜᱟᱭ ᱦᱩᱭ ᱞᱮᱱᱠᱷᱟᱱ ᱜᱮ ᱛᱤ ᱛᱮ ᱯᱮᱭᱟ ᱠᱷᱚᱸᱰ ᱜᱮ ᱢᱤᱫ ᱥᱟᱶᱛᱮ ᱵᱮᱨᱮᱞ ᱫᱟᱜ ᱛᱮ ᱯᱮ ᱫᱷᱟᱣ ᱵᱮᱲᱦᱟᱭ ᱟᱹᱪᱩᱨ ᱠᱟᱛᱮ ᱟᱫᱚ ᱜᱚᱸᱰᱟᱜᱼᱟᱭ᱾ ᱥᱩᱨ ᱠᱚᱨᱮ ᱢᱮᱱᱟᱜ ᱟᱱ ᱠᱚ ᱥᱟᱱᱟᱢ ᱠᱚᱜᱮ ᱩᱱᱨᱮ ᱟᱫᱚ ᱠᱚ ᱜᱚᱸᱰᱟᱜᱼᱟ᱾ ᱚᱱᱟ ᱛᱟᱭᱱᱚᱢ ᱜᱚᱸᱥᱟᱲᱮᱭᱟᱜ ᱛᱷᱟᱱ ᱨᱮ ᱫᱟᱲᱮ ᱟᱹᱛᱤᱧ᱾ ᱠᱷᱚᱸᱰ ᱫᱚ ᱡᱟᱦᱮᱨ ᱛᱷᱟᱱ ᱨᱮ ᱪᱮᱫ ᱞᱮᱠᱟ ᱥᱟᱡᱟᱣ ᱞᱮᱱ ᱛᱟᱦᱮᱸ, ᱚᱱᱠᱟ ᱜᱮ᱾ ᱩᱱ ᱚᱠᱛᱚ ᱨᱮᱱᱟᱜ ᱵᱟᱠᱷᱮᱲ ᱫᱚ ᱦᱩᱭᱩᱜ ᱠᱟᱱᱟ, ᱡᱚᱦᱟᱨ ᱜᱚᱸᱥᱟᱭ ᱥᱤᱢᱟᱹ ᱥᱟᱲᱮ ᱜᱚᱸᱥᱟᱲᱮ, ᱢᱟ ᱮᱱᱠᱷᱟᱱ ᱱᱚᱜᱼᱚᱭ ᱵᱟᱦᱟ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱱᱚᱣᱟ ᱟᱛᱳ ᱛᱮ ᱵᱟᱹᱭᱨᱤ ᱠᱚᱠᱚ ᱵᱚᱞᱚ ᱜᱚᱫᱚᱜ ᱨᱮᱫᱚ ᱟᱢᱜᱮ ᱦᱩᱲᱩᱝ ᱫᱟᱨᱟᱢ ᱥᱚᱵᱚᱜ ᱫᱟᱨᱟᱢ ᱠᱚᱢ ᱜᱚᱸᱥᱟᱭ᱾ ᱟᱛᱳ ᱨᱮᱱ ᱠᱚᱲᱟ ᱜᱤᱫᱽᱨᱟᱹ ᱠᱚ ᱥᱮᱸᱫᱽᱨᱟ ᱠᱟᱨᱠᱟ ᱠᱚ ᱪᱟᱞᱟᱜ ᱨᱮᱫᱚ ᱥᱟᱹᱞ ᱥᱟᱯᱟᱨᱟᱢ ᱯᱟᱛᱲᱟᱣ ᱧᱟᱢ ᱠᱟᱛᱮ ᱦᱮᱛᱨᱟᱣ ᱠᱟᱛᱮ ᱜᱮᱠᱚ ᱨᱩᱣᱟᱹᱲ ᱠᱚᱜ ᱢᱟ ᱵᱟᱲᱮ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱩᱱᱤ ᱫᱟᱲᱮ ᱦᱚᱸᱭ ᱟᱹᱛᱤᱧ ᱞᱮᱠᱷᱟᱱ ᱜᱮ ᱦᱚᱴᱚᱜ ᱨᱮ ᱛᱚᱯᱟᱜ ᱠᱟᱛᱮ ᱵᱚᱦᱚᱜ ᱛᱮᱫ ᱠᱷᱚᱸᱰ ᱨᱮ ᱫᱚᱦᱚ ᱠᱟᱛᱮ ᱢᱟᱭᱟᱢ ᱛᱮᱫ ᱠᱷᱚᱸᱰ ᱨᱮ ᱡᱚᱨᱚᱭ ᱦᱩᱭᱩᱜᱼᱟ᱾ ᱱᱟᱭᱠᱮ ᱫᱚ ᱚᱱᱟ ᱵᱚᱸᱜᱟ ᱢᱩᱪᱟᱹᱫ ᱞᱮᱱᱠᱷᱟᱱ ᱞᱟᱦᱟᱛᱮ ᱞᱮᱠᱟᱜᱮ ᱚᱸᱰᱮ ᱦᱚᱸ ᱞᱚᱴᱟ ᱫᱟᱜ ᱛᱮ ᱵᱮᱲᱦᱟᱭ ᱮᱥᱮᱫ ᱠᱟᱛᱮ ᱟᱫᱚᱭ ᱜᱚᱸᱰᱟᱜᱼᱟ᱾ ᱱᱤᱭᱟᱹ ᱛᱟᱭᱱᱚᱢ ᱟᱫᱚ ᱢᱟᱹᱡᱷᱤ ᱵᱚᱸᱜᱟᱜ ᱛᱷᱟᱱ ᱨᱮ ᱢᱤᱫᱴᱟᱝ ᱡᱷᱤᱡᱽᱨᱟᱹ ᱥᱟᱺᱰᱤ ᱫᱟᱲᱮ ᱞᱮᱠᱟᱛᱮ ᱟᱹᱛᱤᱧᱮ ᱦᱩᱭᱩᱜᱼᱟ᱾ ᱩᱱ ᱚᱠᱛᱚ ᱨᱮᱱᱟᱜ ᱵᱟᱠᱷᱮᱲ ᱫᱚ ᱦᱩᱭᱩᱜ ᱠᱟᱱᱟ, ᱡᱚᱦᱟᱨ ᱜᱚᱸᱥᱟᱭ ᱢᱟᱹᱡᱷᱤ ᱵᱚᱸᱜᱟ, ᱢᱟ ᱮᱱᱠᱷᱟᱱ ᱱᱚᱜᱼᱚᱭ ᱵᱟᱦᱟ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱢᱟ ᱜᱚᱸᱥᱟᱭ ᱥᱟᱱᱟᱢ ᱠᱚᱜᱮ ᱟᱞᱮ ᱠᱚ ᱦᱮᱸᱥᱮᱡ ᱥᱮᱠᱮᱡ ᱱᱟᱯᱟᱭ ᱛᱮᱞᱮ ᱛᱟᱦᱮᱸ ᱠᱚᱜ ᱢᱟ᱾ ᱥᱟᱱᱟᱢ ᱠᱚᱜᱮ ᱚᱱᱮ ᱡᱚᱢᱟᱞᱮ ᱧᱩᱭᱟᱞᱮ, ᱟᱞᱮ ᱠᱚ ᱢᱩᱫᱽᱨᱮ ᱞᱟᱡ ᱦᱟᱹᱥᱩ ᱵᱚᱦᱚᱜ ᱦᱟᱹᱥᱩ ᱵᱟᱲᱮ ᱟᱞᱚ ᱜᱮ ᱥᱤᱨᱡᱟᱹᱣ ᱠᱚᱜ ᱵᱷᱤᱲᱟᱹᱣ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱩᱱᱤ ᱫᱟᱲᱮ ᱦᱚᱸᱭ ᱟᱹᱛᱤᱧ ᱞᱮᱠᱷᱟᱱ ᱜᱮ ᱟᱫᱚ ᱩᱱᱤᱭᱟᱜ ᱦᱚᱴᱚᱜ ᱜᱮᱫ ᱛᱚᱯᱟᱜ ᱠᱟᱛᱮ ᱠᱷᱚᱸᱰ ᱨᱮ ᱵᱚᱦᱚᱜ ᱛᱮᱫ ᱫᱚᱭ ᱫᱚᱦᱚᱭᱟ ᱟᱨ ᱢᱟᱭᱟᱢᱮ ᱡᱚᱨᱚ ᱦᱚᱪᱚᱭᱟ᱾ ᱚᱱᱟ ᱠᱷᱚᱸᱰ ᱨᱮᱦᱚᱸ ᱟᱫᱚ ᱚᱱᱮ ᱞᱟᱦᱟᱛᱮ ᱞᱮᱠᱟ ᱫᱟᱜ ᱪᱩᱰᱨᱩᱡ ᱟᱨ ᱵᱮᱲᱦᱟᱭ ᱮᱥᱮᱫ ᱠᱟᱛᱮ ᱟᱫᱚᱭ ᱜᱚᱸᱰᱟᱜᱼᱟ᱾ ᱚᱸᱰᱮ ᱠᱷᱚᱱ ᱟᱫᱚ ᱠᱚ ᱪᱟᱞᱟᱜᱼᱟ ᱡᱟᱦᱮᱨ ᱴᱟᱺᱰᱤ ᱨᱮ ᱢᱮᱱᱟᱜ ᱟᱱ ᱢᱟᱛᱠᱚᱢ ᱵᱩᱴᱟᱹ ᱞᱟᱛᱟᱨ ᱨᱮ ᱜᱚᱸᱥᱟᱭ ᱮᱨᱟᱜ ᱛᱷᱟᱱ ᱴᱷᱮᱱ᱾ ᱱᱟᱭᱠᱮ ᱫᱚ ᱚᱸᱰᱮ ᱟᱫᱚ ᱢᱤᱫᱴᱟᱝ ᱠᱷᱚᱸᱰᱮ ᱛᱮᱭᱟᱨᱟ ᱟᱨ ᱚᱱᱟ ᱠᱷᱚᱸᱰ ᱨᱮ ᱟᱫᱚ ᱪᱟᱣᱞᱮ ᱪᱩᱨᱩᱡᱟ ᱟᱨ ᱯᱮ ᱴᱤᱰᱟᱹᱜ ᱥᱤᱸᱫᱩᱨᱮ ᱴᱤᱰᱟᱹᱜᱟ ᱩᱱᱤ ᱜᱚᱸᱥᱟᱭ ᱮᱨᱟ ᱩᱭᱦᱟᱹᱨ ᱠᱟᱛᱮ᱾ ᱚᱱᱟ ᱛᱟᱭᱱᱚᱢ ᱫᱟᱲᱮ ᱟᱹᱛᱤᱧ᱾ ᱫᱟᱲᱮ ᱫᱚ ᱵᱟᱨᱚ ᱵᱩᱱᱤᱭᱟᱹ ᱥᱤᱢ ᱠᱟᱞᱚᱴ᱾ ᱩᱱ ᱚᱠᱛᱚ ᱨᱮᱱᱟᱜ ᱵᱟᱠᱷᱮᱲ, ᱡᱚᱦᱟᱨ ᱟᱭᱳ ᱡᱟᱦᱮᱨ ᱴᱟᱺᱰᱤ ᱨᱮᱱᱟᱜ ᱱᱚᱣᱟ ᱢᱟᱛᱠᱚᱢ ᱵᱩᱴᱟᱹ ᱦᱚᱨᱦᱚ ᱟᱠᱟᱫ ᱜᱚᱸᱥᱟᱭ ᱮᱨᱟ, ᱢᱟ ᱮᱱᱠᱷᱟᱱ ᱟᱢ ᱦᱚᱸ ᱱᱚᱣᱟ ᱵᱟᱦᱟ ᱧᱩᱛᱩᱢ ᱛᱮ ᱮᱢᱟᱢ ᱠᱟᱱ ᱪᱟᱞᱟᱢ ᱠᱟᱱ ᱟᱭᱳ, ᱥᱩᱠ ᱛᱮ ᱥᱟᱨ ᱛᱮ ᱟᱛᱟᱝ ᱠᱟᱜ ᱛᱮᱞᱟ ᱠᱟᱜ ᱟᱭᱳ, ᱱᱟᱭ ᱵᱟᱲᱮ ᱱᱟᱯᱟᱭ ᱵᱟᱲᱮ ᱟᱭᱳ᱾ ᱢᱟ ᱟᱭᱳ, ᱟᱛᱳ ᱚᱲᱟᱜ ᱠᱚᱨᱮᱱ ᱵᱟᱹᱦᱩᱲᱤᱭᱟᱹ ᱠᱚ ᱥᱟᱱᱟᱢ ᱠᱚᱜᱮ ᱱᱟᱯᱟᱭ ᱛᱮᱠᱚ ᱛᱟᱦᱮᱸ ᱠᱚᱜ ᱢᱟ ᱵᱟᱲᱮ᱾ ᱚᱱᱮ ᱡᱟᱦᱟᱱᱟᱜ ᱩᱱᱠᱩ ᱢᱩᱫᱽᱨᱮ ᱵᱮᱵᱟᱹᱲᱤᱡ ᱠᱚᱫᱚ ᱟᱞᱚᱜᱮ ᱥᱤᱨᱡᱟᱹᱣ ᱠᱚᱜ ᱵᱷᱤᱲᱟᱹᱣ ᱠᱚᱜ ᱟᱭᱳ, ᱱᱟᱭ ᱵᱟᱲᱮ ᱱᱟᱯᱟᱭ ᱵᱟᱲᱮ ᱟᱭᱳ᱾ ᱩᱱᱤ ᱥᱤᱢ ᱦᱚᱸ ᱟᱹᱛᱤᱧ ᱞᱮᱠᱷᱟᱱ ᱜᱮ ᱟᱫᱚ ᱠᱟᱹᱯᱤ ᱛᱮ ᱵᱚᱦᱚᱜ ᱮ ᱜᱮᱫ ᱛᱚᱯᱟᱜ ᱛᱟᱭᱟ᱾ ᱠᱷᱚᱸᱰ ᱛᱟᱞᱟᱨᱮ ᱵᱚᱦᱚᱜ ᱫᱚᱦᱚ ᱠᱟᱛᱮ ᱚᱱᱟ ᱠᱷᱚᱸᱰ ᱨᱮ ᱢᱟᱭᱟᱢᱮ ᱡᱚᱨᱚ ᱦᱚᱪᱚᱭᱟ᱾ ᱚᱱᱟ ᱛᱟᱭᱱᱚᱢ ᱟᱫᱚ ᱞᱟᱦᱟ ᱛᱮᱱᱟᱜ ᱠᱚ ᱪᱮᱫ ᱞᱮᱠᱟᱭ ᱵᱟᱠᱛᱚ ᱟᱠᱟᱫᱼᱟ, ᱱᱟᱭᱠᱮ ᱫᱚ ᱚᱱᱠᱟ ᱜᱮ ᱠᱟᱹᱢᱤ ᱫᱚᱭ ᱵᱟᱠᱛᱚᱭᱟ᱾ ᱩᱱᱫᱚ ᱱᱟᱭᱠᱮ ᱥᱟᱶᱛᱮ ᱥᱟᱱᱟᱢ ᱠᱚᱜᱮ ᱟᱫᱚ ᱠᱚ ᱜᱚᱰᱟᱜᱼᱟ᱾ ᱵᱚᱸᱜᱟ ᱠᱚᱠᱚ ᱦᱮᱡ ᱟᱠᱟᱱ ᱨᱮᱫᱚ ᱵᱚᱸᱜᱟ ᱠᱚ ᱥᱩᱢᱟᱹᱱ ᱞᱟᱦᱟᱨᱮ ᱱᱟᱥᱮᱱᱟᱜ ᱠᱚ ᱨᱟᱹᱥᱠᱟᱹ ᱦᱚᱪᱚ ᱠᱚᱣᱟ᱾ ᱦᱚᱢᱴᱤ ᱨᱟᱦᱟ ᱛᱮᱠᱚ ᱥᱮᱨᱮᱧᱟ, ᱤᱪᱟᱹᱜ ᱵᱟᱦᱟ ᱯᱚᱨᱚᱭ ᱯᱚᱨᱚᱭ, ᱢᱩᱨᱩᱫ ᱵᱟᱦᱟ ᱡᱮᱜᱮᱫ, ᱪᱮᱬᱮ ᱠᱚᱠᱚ ᱧᱩ ᱠᱮᱫ, ᱪᱮᱬᱮ ᱠᱚ ᱧᱩ ᱠᱮᱫ ᱢᱟᱱᱟ, ᱢᱤᱨᱩ ᱠᱚ ᱦᱟᱵᱮᱲ, ᱛᱚᱲᱮ ᱜᱚᱲ ᱯᱩᱠᱷᱨᱤ ᱨᱮ ᱛᱚᱣᱟ ᱵᱟᱦᱟ, ᱵᱟᱦᱟ ᱵᱟᱸᱫᱽᱞᱟ ᱨᱮ ᱟᱴᱟᱞ ᱵᱟᱦᱟ, ᱢᱚᱬᱮ ᱠᱚᱠᱚ ᱧᱩᱭᱟ ᱛᱚᱣᱟ ᱵᱟᱦᱟ, ᱛᱩᱨᱩᱭ ᱠᱚᱠᱚ ᱧᱮᱫᱟ ᱟᱴᱟᱞ ᱵᱟᱦᱟ᱾ ᱵᱚᱸᱜᱟ ᱵᱩᱨᱩ ᱥᱟᱶᱛᱮ ᱥᱟᱱᱟᱢ ᱠᱚᱜᱮ ᱨᱟᱹᱥᱠᱟᱹ ᱵᱟᱲᱟ ᱠᱟᱛᱮ ᱟᱫᱚ ᱵᱚᱸᱜᱟ ᱠᱚ ᱥᱩᱢᱟᱹᱱ ᱠᱚᱣᱟ᱾ ᱱᱟᱭᱠᱮ ᱥᱟᱶᱛᱮ ᱥᱟᱱᱟᱢ ᱠᱚᱜᱮ ᱠᱚ ᱞᱟᱹᱭᱟ, "ᱢᱟ ᱜᱚᱸᱥᱟᱭ, ᱟᱫᱚ ᱟᱸᱜᱟᱥ ᱠᱚᱜ ᱯᱮ, ᱥᱟᱫᱚᱢ ᱪᱟᱛᱚᱢ ᱠᱚ ᱞᱟᱸᱜᱟ ᱪᱟᱵᱟᱣ ᱟᱠᱟᱱᱟ᱾" ᱮᱱᱠᱷᱟᱱ ᱜᱮ ᱟᱫᱚ ᱵᱚᱸᱜᱟ ᱠᱚ ᱢᱤᱫ ᱢᱤᱫ ᱛᱮ ᱛᱷᱟᱱ ᱨᱮᱠᱚ ᱛᱟᱵᱮᱨ ᱜᱚᱫᱚᱜᱼᱟ᱾ ᱱᱟᱭᱠᱮ ᱫᱚ ᱢᱚᱞᱚᱝ ᱨᱮ ᱵᱟᱨᱭᱟ, ᱞᱩᱛᱩᱨ ᱨᱮ, ᱥᱚᱯᱚ ᱨᱮ, ᱠᱚᱲᱟᱢ ᱨᱮ ᱟᱨ ᱫᱮᱭᱟ ᱨᱮ ᱢᱤᱫ ᱴᱤᱰᱟᱹ ᱠᱟᱛᱮ ᱥᱤᱸᱫᱩᱨᱮ ᱞᱟᱴᱷᱟ ᱟᱠᱚᱣᱟ᱾ ᱚᱱᱠᱟ ᱠᱟᱛᱮ ᱵᱚᱸᱜᱟ ᱠᱚ ᱥᱩᱢᱟᱹᱱ ᱵᱟᱲᱟ ᱠᱟᱛᱮ ᱟᱫᱚ ᱥᱚᱲᱮ ᱠᱚ ᱤᱥᱤᱱᱟ᱾ ᱵᱚᱦᱚᱜ ᱫᱚ ᱱᱟᱭᱠᱮ ᱟᱨ ᱟᱛᱳ ᱦᱚᱲ ᱠᱚᱫᱚ ᱫᱟᱲᱮ ᱠᱚᱣᱟᱜ ᱦᱚᱲᱢᱚ ᱡᱤᱞ ᱠᱚ ᱥᱚᱲᱮᱭᱟ᱾ ᱵᱚᱦᱚᱜ ᱥᱚᱲᱮ ᱤᱥᱤᱱ ᱞᱮᱱᱠᱷᱟᱱ ᱱᱟᱭᱠᱮ ᱫᱚ ᱚᱱᱠᱟ ᱜᱮ ᱵᱟᱠᱷᱮᱲ ᱛᱟᱞᱟᱛᱮ ᱠᱷᱚᱸᱰ ᱠᱚᱨᱮ ᱟᱬᱜᱚ ᱠᱟᱜᱼᱟᱭ᱾ ᱩᱱᱜᱮ ᱢᱟᱨᱟᱝ ᱵᱩᱨᱩ ᱧᱩᱛᱩᱢ ᱛᱮ ᱛᱟᱝ ᱦᱟᱺᱰᱤ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱛᱮ ᱚᱛ ᱨᱮ ᱪᱚᱰᱚᱨᱟᱭ᱾ ᱩᱱ ᱚᱠᱛᱚ ᱨᱮᱱᱟᱜ ᱵᱟᱠᱷᱮᱲ, ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱵᱟᱦᱟ ᱧᱩᱛᱩᱢ ᱛᱮ ᱨᱟᱱ ᱫᱟᱜ ᱛᱟᱯᱟᱢ ᱫᱟᱜ ᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ, ᱢᱟ ᱜᱚᱸᱥᱟᱭ ᱮᱱᱠᱷᱟᱱ ᱫᱟᱜ ᱡᱟᱹᱲᱤ ᱠᱚ ᱵᱟᱲᱮ ᱞᱚᱜᱚᱱ ᱛᱮ ᱚᱨ ᱟᱬᱜᱚ ᱟᱹᱜᱩ ᱠᱟᱜ ᱢᱮ ᱵᱟᱲᱮ ᱜᱚᱸᱥᱟᱭ, ᱥᱟᱱᱟᱢ ᱠᱚᱜᱮ ᱚᱱᱮ ᱱᱟᱭᱛᱮ ᱱᱟᱯᱟᱭ ᱛᱮᱞᱮ ᱛᱟᱦᱮᱸ ᱠᱚᱜ ᱢᱟ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱤᱭᱟᱹ ᱛᱟᱭᱚᱢ ᱟᱫᱚ ᱦᱟᱺᱰᱤ ᱠᱚ ᱧᱩᱭᱟ ᱟᱨ ᱥᱟᱱᱟᱢ ᱠᱚᱜᱮ ᱥᱚᱲᱮ ᱠᱚ ᱡᱚᱢ ᱦᱟᱹᱴᱤᱧᱟ᱾ ᱟᱛᱳ ᱦᱚᱲ ᱠᱚᱫᱚ ᱡᱟᱦᱮᱨ ᱴᱟᱺᱰᱤ ᱠᱷᱚᱱ ᱵᱟᱹᱜᱤ ᱦᱚᱴᱚ ᱠᱟᱛᱮ ᱢᱤᱫ ᱵᱟᱨ ᱦᱚᱲ ᱚᱱᱮ ᱢᱤᱫ ᱰᱚᱸᱰᱮᱠ ᱜᱟᱱ ᱠᱚ ᱪᱟᱞᱟᱣ ᱫᱟᱲᱮᱭᱟᱜᱼᱟ, ᱢᱮᱱᱠᱷᱟᱱ ᱱᱟᱭᱠᱮ ᱫᱚ ᱛᱤᱱ ᱦᱟᱹᱵᱤᱡ ᱚᱲᱟᱜ ᱛᱮ ᱵᱟᱝ ᱠᱚ ᱤᱫᱤᱭᱮᱭᱟ, ᱩᱱ ᱦᱟᱹᱵᱤᱡ ᱡᱟᱦᱮᱨ ᱴᱟᱺᱰᱤ ᱵᱟᱹᱜᱤ ᱠᱟᱛᱮ ᱩᱱᱤ ᱫᱚ ᱪᱟᱞᱟᱜ ᱫᱚ ᱮᱠᱟᱞ ᱜᱮ ᱵᱟᱝ ᱜᱟᱱᱚᱜ ᱛᱟᱭᱟ᱾ ᱛᱟᱨᱟᱥᱤᱧ ᱵᱮᱲᱟ ᱥᱟᱱᱟᱢ ᱟᱛᱳ ᱦᱚᱲ ᱛᱮ ᱛᱩᱢᱫᱟᱹᱜ ᱴᱟᱢᱟᱠ ᱟᱛᱮ ᱱᱟᱭᱠᱮ ᱟᱫᱚ ᱚᱲᱟᱜ ᱛᱮᱠᱚ ᱤᱫᱤᱭᱮᱭᱟ᱾ ᱩᱱ ᱚᱠᱛᱚ ᱨᱮᱠᱚ ᱥᱮᱨᱮᱧᱟ, ᱦᱚᱨ ᱫᱷᱟᱨᱮ ᱨᱮ, ᱦᱚᱨ ᱫᱷᱟᱨᱮ ᱨᱮ ᱦᱟᱴ ᱵᱟᱦᱟ ᱫᱟᱹᱭᱱᱟ, ᱜᱩᱛᱩᱭᱞᱟᱝ ᱡᱷᱟᱝᱠᱟ ᱡᱷᱟᱹᱠᱩᱨ ᱫᱟᱹᱭᱱᱟ, ᱵᱟᱦᱟᱭᱞᱟᱝ ᱫᱟᱞᱟᱭ ᱫᱟᱞᱟᱭ, ᱵᱤᱨ ᱫᱷᱟᱨᱮ ᱨᱮ, ᱵᱤᱨ ᱫᱷᱟᱨᱮ ᱨᱮ ᱞᱟᱰᱮᱭᱟ ᱛᱮᱨᱮᱞ ᱛᱮᱧᱟᱝ ᱡᱟ, ᱟᱫᱚᱢ ᱫᱚ ᱡᱚᱢ ᱛᱟᱢ ᱡᱟ ᱛᱮᱧᱟᱝ ᱡᱟ, ᱟᱫᱚᱢ ᱫᱚ ᱦᱚᱵᱚᱨ ᱛᱚᱨᱟᱭ ᱛᱟᱢ᱾ ᱚᱱᱠᱟ ᱜᱮ ᱟᱨᱦᱚᱸ ᱠᱚ ᱥᱮᱨᱮᱧ ᱥᱟᱶ ᱠᱚ ᱛᱚᱨᱟᱣᱟᱜᱼᱟ, ᱥᱚᱠᱲᱟ ᱨᱮ, ᱥᱚᱠᱲᱟ ᱨᱮ ᱵᱟᱱᱟ ᱫᱚᱱᱟ ᱫᱟᱹᱭᱱᱟ, ᱵᱟᱱᱟ ᱫᱚᱱᱟ ᱵᱟᱱᱟ ᱞᱤᱥᱚᱭ ᱞᱚᱥᱚᱭ, ᱵᱟᱱᱟ ᱫᱚᱱᱟᱭ ᱫᱟᱦᱲᱤ ᱟᱠᱟᱱᱟ᱾ ᱚᱲᱟᱜ ᱪᱷᱟᱴᱠᱟᱭ ᱥᱮᱴᱮᱨ ᱞᱮᱱᱠᱷᱟᱱ ᱜᱮ ᱱᱟᱭᱠᱮ ᱫᱚ ᱟᱛᱳ ᱨᱮᱱ ᱥᱟᱱᱟᱢ ᱛᱤᱨᱞᱟᱹ ᱦᱚᱲ ᱠᱚᱛᱮ ᱟᱫᱚ ᱡᱟᱸᱜᱟ ᱠᱚ ᱟᱹᱨᱩᱵᱮᱭᱟ᱾ ᱡᱟᱸᱜᱟ ᱟᱹᱨᱩᱵ ᱠᱟᱛᱮ ᱠᱚ ᱜᱚᱰ ᱡᱚᱦᱟᱨᱟᱭᱟ ᱟᱨ ᱱᱟᱭᱠᱮ ᱴᱷᱮᱱ ᱵᱟᱦᱟ ᱠᱚ ᱟᱛᱟᱝᱟ᱾ ᱱᱟᱭᱠᱮ ᱦᱚᱸ ᱵᱟᱦᱟᱭ ᱮᱢᱟ ᱠᱚᱣᱟ ᱟᱨ ᱵᱚᱦᱚᱜ ᱨᱮ ᱥᱟᱹᱜᱩᱱ ᱴᱷᱤᱞᱤ ᱨᱮᱱᱟᱜ ᱫᱟᱜ ᱠᱟᱹᱴᱤᱡ ᱮ ᱫᱩᱞ ᱟᱠᱚᱣᱟ᱾ ᱡᱟᱸᱜᱟ ᱟᱹᱨᱩᱵ ᱦᱩᱭ ᱞᱮᱱᱠᱷᱟᱱ ᱜᱮ ᱱᱟᱭᱠᱮ ᱟᱫᱚ ᱚᱲᱟᱜ ᱛᱮ ᱵᱚᱞᱚᱱᱟ᱾ ᱵᱟᱦᱟ ᱥᱟᱹᱨᱫᱤ ᱦᱤᱞᱳᱜᱟᱜ ᱠᱟᱹᱢᱤ ᱫᱚ ᱤᱱᱟᱹ ᱠᱷᱟᱱ ᱜᱮ ᱢᱮᱴᱟᱜᱼᱟ᱾ ᱫᱚᱥᱟᱨ ᱦᱤᱞᱳᱜ ᱫᱚ ᱵᱟᱥᱠᱮ᱾ ᱥᱮᱸᱫᱽᱨᱟ ᱠᱚᱲᱟ ᱠᱚ ᱥᱮᱛᱟᱜ ᱛᱚᱨᱟ ᱥᱮᱸᱫᱽᱨᱟ ᱞᱟᱹᱜᱤᱫ ᱠᱚ ᱩᱰᱩᱠᱚᱜᱼᱟ᱾ ᱥᱮᱸᱫᱽᱨᱟ ᱠᱷᱚᱱ ᱨᱩᱣᱟᱹᱲ ᱦᱮᱡ ᱠᱟᱛᱮ ᱢᱟᱹᱡᱷᱤ ᱚᱲᱟᱜ ᱨᱮ ᱡᱟᱸᱜᱟ ᱠᱚ ᱟᱹᱨᱩᱵ ᱠᱟᱛᱮ ᱦᱟᱺᱰᱤ ᱠᱚᱠᱚ ᱮᱢᱟ ᱠᱚᱣᱟ᱾ ᱚᱱᱟ ᱛᱟᱭᱱᱚᱢ ᱠᱷᱚᱱ ᱜᱮ ᱮᱛᱚᱦᱚᱵᱚᱜᱼᱟ ᱟᱫᱚ ᱵᱟᱥᱠᱮ ᱜᱟᱰᱮ ᱵᱟᱰᱮ᱾ ᱵᱟᱦᱟ ᱥᱮᱨᱮᱧ ᱟᱨ ᱢᱟᱜ ᱢᱚᱬᱮ ᱥᱮᱨᱮᱧ ᱫᱚ ᱢᱤᱫ ᱟᱱ ᱜᱮᱭᱟ, ᱪᱮᱫᱟᱜ ᱥᱮ ᱩᱱᱠᱩ ᱵᱚᱸᱜᱟ ᱠᱚᱜᱮ ᱠᱚ ᱧᱩᱢ ᱛᱚᱨᱟ ᱠᱚᱣᱟ᱾ ᱵᱚᱸᱜᱟ ᱵᱩᱨᱩ ᱨᱮᱱᱟᱜ ᱱᱮᱭᱟᱢ ᱠᱚᱦᱚᱸ ᱢᱤᱫ ᱟᱱ ᱜᱮᱭᱟ᱾ ᱵᱟᱦᱟ ᱨᱮᱫᱚ ᱱᱟᱭᱠᱮ ᱜᱮ ᱡᱷᱚᱛᱚᱢ ᱫᱟᱲᱮ ᱠᱚᱣᱟᱜ ᱦᱚᱴᱚᱜ ᱜᱮᱫ ᱛᱚᱯᱟᱜ ᱠᱟᱛᱮ ᱡᱟᱦᱮᱨ ᱮᱨᱟ ᱧᱩᱛᱩᱢ ᱛᱮ ᱱᱤᱭᱟᱜ ᱛᱮᱫ ᱫᱚ ᱵᱟᱝ ᱛᱚᱯᱟᱜᱚᱜᱼᱟ, ᱠᱷᱚᱸᱰ ᱨᱮ ᱢᱟᱭᱟᱢᱮ ᱡᱚᱨᱚᱭᱟ᱾ ᱢᱮᱱᱠᱷᱟᱱ ᱢᱟᱜ ᱢᱚᱬᱮ ᱨᱮᱫᱚ ᱯᱩᱸᱰ ᱵᱚᱫᱟ ᱫᱚ ᱢᱟᱨᱟᱝ ᱵᱩᱨᱩ ᱧᱩᱛᱩᱢ ᱛᱮᱜᱮ ᱢᱟᱜᱮᱭᱟ᱾ ᱵᱟᱰᱟᱭ ᱛᱟᱦᱮᱱ ᱢᱟ, ᱵᱟᱦᱟ ᱟᱨ ᱢᱟᱜ ᱢᱚᱬᱮ ᱵᱚᱸᱜᱟ ᱨᱮᱫᱚ ᱡᱟᱦᱮᱨ ᱮᱨᱟᱜ ᱜᱮ ᱞᱟᱦᱟᱨᱮ ᱠᱷᱚᱸᱰ ᱫᱚ ᱵᱮᱱᱟᱣ ᱦᱩᱭᱩᱜᱼᱟ ᱟᱨ ᱡᱟᱦᱮᱨ ᱮᱨᱟ ᱜᱮ ᱞᱟᱦᱟ ᱛᱮᱫᱚ ᱮᱢᱟᱭ ᱦᱩᱭᱩᱜᱼᱟ᱾ ᱚᱱᱟ ᱛᱟᱭᱱᱚᱢ ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱜᱚᱥᱟᱲᱮ, ᱢᱟᱹᱡᱷᱤ ᱵᱚᱸᱜᱟ ᱟᱨ ᱜᱚᱸᱥᱟᱭ ᱮᱨᱟ᱾ ᱵᱟᱦᱟ ᱟᱨ ᱢᱟᱜ ᱢᱚᱬᱮ ᱵᱚᱸᱜᱟ ᱵᱮᱜᱚᱨ ᱮᱴᱟᱜ ᱚᱠᱛᱚ ᱨᱮᱱᱟᱜ ᱵᱚᱸᱜᱟ ᱠᱚᱨᱮ ᱫᱚ ᱢᱟᱨᱟᱝ ᱵᱩᱨᱩ ᱜᱮ ᱞᱟᱦᱟᱜᱼᱟ᱾ ᱱᱚᱣᱟ ᱠᱤᱱ ᱨᱮᱱᱟᱜ ᱠᱟᱹᱢᱤ ᱚᱠᱛᱚ ᱨᱮᱫᱚ ᱡᱟᱦᱮᱨ ᱮᱨᱟ ᱜᱮᱠᱚ ᱞᱟᱦᱟ ᱟᱠᱟᱫᱮᱭᱟ, ᱩᱱᱤ ᱵᱟᱵᱟ ᱤᱥᱚᱨᱟᱜ ᱞᱟᱹᱭ ᱞᱮᱠᱟᱛᱮ᱾ ᱪᱮᱫᱟᱜ ᱥᱮ ᱦᱟᱱᱮ ᱯᱟᱹᱦᱤᱞᱟᱜ ᱫᱮᱵ ᱵᱚᱝᱥᱚ ᱡᱚᱫᱩ ᱵᱚᱝᱥᱚ ᱠᱚᱣᱟᱜ ᱚᱲᱟᱜ ᱨᱮ ᱞᱤᱴᱟᱹ ᱢᱮᱱᱮᱛ ᱫᱚ ᱢᱟᱨᱟᱝ ᱵᱩᱨᱩ ᱪᱷᱩᱛ ᱢᱩᱠᱩ ᱛᱮ ᱪᱟᱞᱟᱣ ᱞᱮᱫ ᱠᱷᱟᱹᱛᱤᱨ ᱡᱟᱦᱮᱨ ᱮᱨᱟ ᱮᱜᱮᱨ ᱞᱮᱫ ᱛᱮ ᱩᱱ ᱚᱠᱛᱚ ᱩᱱᱤ ᱢᱟᱨᱟᱝ ᱵᱩᱨᱩ ᱫᱚ ᱯᱟᱛᱟᱞᱯᱩᱨᱤ ᱛᱮ ᱧᱤᱨ ᱵᱚᱞᱚ ᱞᱮᱱ ᱛᱟᱦᱮᱸᱫ᱾ ᱢᱟᱨᱟᱝ ᱵᱩᱨᱩ ᱧᱤᱨ ᱵᱚᱞᱚ ᱞᱮᱱ ᱨᱮᱫᱚ ᱡᱟᱦᱮᱨ ᱮᱨᱟ ᱜᱮ ᱩᱱᱤ ᱫᱚ ᱯᱟᱛᱟᱞ ᱠᱷᱚᱱᱮ ᱯᱟᱸᱡᱟ ᱟᱹᱜᱩ ᱞᱮᱫᱮᱭᱟ᱾ ᱚᱱᱟᱛᱮ ᱠᱩᱥᱤ ᱞᱮᱱ ᱠᱷᱟᱹᱛᱤᱨ ᱜᱮ ᱵᱟᱵᱟ ᱤᱥᱚᱨ ᱫᱚ ᱥᱟᱱᱟᱢ ᱵᱚᱸᱜᱟ ᱵᱩᱨᱩ ᱠᱚᱴᱷᱮᱱᱮ ᱞᱟᱹᱭ ᱯᱟᱥᱱᱟᱣ ᱞᱮᱫᱼᱟ, ᱵᱟᱦᱟ ᱵᱚᱸᱜᱟ ᱨᱮᱫᱚ ᱡᱷᱚᱛᱚᱢ ᱦᱚᱲ ᱠᱚ ᱠᱷᱚᱱ ᱞᱟᱦᱟᱛᱮ ᱥᱮᱵᱟ ᱫᱚ ᱡᱟᱦᱮᱨ ᱮᱨᱟ ᱜᱮ ᱧᱟᱢ ᱢᱟ ᱵᱟᱲᱮ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾